ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱤᱸᱜᱮ ᱢᱟᱦᱟ, ᱡᱷᱮᱸᱴ ᱵᱚᱸᱜᱟ ᱨᱮᱭᱟᱜ ᱢᱩᱪᱟᱹᱫ ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱟᱭᱳ ᱵᱟᱵᱟ ᱥᱤᱨᱡᱚᱱ ᱪᱟᱸᱫᱚ ᱵᱚᱸᱜᱟ ᱞᱤᱠᱷᱚᱱ ᱥᱟᱹᱨᱤ ᱜᱮ ᱱᱟ ᱦᱚᱯᱚᱱ ᱢᱟᱹᱭ ᱠᱩᱲᱤ ᱦᱚᱯᱚᱱ ᱡᱚᱱᱚᱢᱮ ᱛᱟᱱᱚᱲᱟ᱾ ᱥᱟᱹᱨᱤ ᱜᱮ ᱱᱟ ᱦᱚᱯᱚᱱ ᱢᱟᱹᱭ ᱠᱩᱲᱤ ᱦᱚᱯᱚᱱ ᱡᱚᱱᱚᱢᱮ ᱛᱟᱱᱚᱲᱟ᱾ ᱟᱭᱳ ᱵᱟᱵᱟ ᱥᱤᱨᱡᱚᱱ ᱪᱟᱸᱫᱚ ᱵᱚᱸᱜᱟ ᱞᱤᱠᱷᱚᱱ ᱥᱟᱹᱨᱤ ᱜᱮ ᱱᱟ ᱦᱚᱯᱚᱱ ᱢᱟᱹᱭ ᱠᱩᱲᱤ ᱦᱚᱯᱚᱱ ᱡᱚᱱᱚᱢᱮ ᱛᱟᱱᱚᱲᱟ᱾ ᱥᱟᱹᱨᱤ ᱜᱮ ᱱᱟ ᱦᱚᱯᱚᱱ ᱢᱟᱹᱭ ᱠᱩᱲᱤ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱟᱨ ᱢᱟᱦᱟ ᱨᱮᱭᱟᱜ ᱥᱟᱭᱯᱨᱟᱥ ᱥᱟᱸᱜᱷᱟᱨ ᱨᱮᱭ ᱢᱚᱦᱰᱟᱣ ᱟᱠᱟᱱᱟ᱾ ᱯᱟᱨᱚᱢᱮᱱ 7 ᱥᱮᱨᱢᱟ ᱨᱮ ᱱᱮᱜᱼᱮ ᱯᱟᱹᱦᱤᱞ ᱵᱷᱟᱨᱚᱛᱤᱭᱚ ᱢᱟᱨᱟᱝ ᱢᱚᱱᱛᱨᱤ ᱚᱱᱟ ᱫᱤᱥᱚᱢ ᱛᱮᱭ ᱪᱟᱞᱟᱜ ᱠᱟᱱᱟ᱾ ᱢᱚᱦᱰᱟ ᱢᱟᱲᱟᱝ ᱨᱮ ᱢᱤᱫᱴᱮᱱ ᱵᱟᱭᱟᱱ ᱨᱮ ᱢᱟᱨᱟᱝ ᱢᱚᱱᱛᱨᱤ ᱫᱚᱭ ᱢᱮᱱ ᱟᱠᱟᱫᱟ, ᱵᱷޫ ᱛᱟᱞᱟᱢᱟ ᱥᱟᱹᱢᱩᱫᱤᱭᱟᱹ ᱮᱞᱟᱠᱟ ᱨᱮ ᱵᱷᱟᱨᱚᱛᱟᱜ ᱢᱤᱫ ᱮᱴᱟᱜᱤᱡ ᱥᱟᱶᱛᱮ ᱥᱚᱯᱚᱞᱦᱟ ᱵᱟᱲᱦᱟᱣ ᱯᱟᱦᱴᱟ ᱨᱮ ᱱᱚᱣᱟ ᱥᱟᱸᱜᱷᱟᱨ ᱫᱚ ᱟᱹᱰᱤ ᱜᱮ ᱧᱩᱢᱟᱱᱟᱜ ᱠᱟᱱᱟ᱾ ᱞᱟᱨᱱᱟᱠᱟ ᱡᱟᱹᱛᱤᱭᱟᱹᱨᱤ ᱩᱰᱟᱹᱱ ᱜᱷᱟᱹᱴᱤ ᱨᱮ ᱢᱟᱨᱟᱝ ᱢᱚᱱᱛᱨᱤ ᱟᱛᱟᱝ ᱫᱟᱨᱟᱢᱮ ᱞᱟᱹᱜᱤᱫ ᱨᱟᱥᱴᱨᱚᱯᱚᱛᱤ ᱱᱤᱠᱥ ᱠᱨᱤᱥᱴᱳᱰᱟᱣᱞᱤᱰᱮᱥ ᱥᱮᱴᱮᱨ ᱮ ᱛᱟᱦᱮᱱᱟ᱾ ᱢᱟᱲᱟᱝ ᱨᱮᱜᱮ ᱞᱟᱹᱭ ᱟᱠᱟᱱᱟ, ᱯᱮ ᱫᱤᱥᱚᱢ ᱨᱮᱭᱟᱜ ᱥᱟᱸᱜᱷᱟᱨ ᱨᱮᱭᱟᱜ ᱫᱚᱥᱟᱨ ᱫᱷᱟᱯ ᱨᱮ ᱢᱟᱱᱚᱛᱟᱱ ᱢᱳᱫᱤ ᱫᱚ ᱠᱟᱱᱟᱰᱟ ᱨᱮ G7 ᱪᱩᱲᱟᱹᱣᱱᱟ ᱦᱮᱞᱢᱮᱞ ᱨᱮ ᱥᱮᱞᱮᱫᱚᱜᱼᱟ᱾ ᱫᱤᱥᱚᱢ ᱛᱮ ᱨᱩᱣᱟᱹᱲᱚᱜ ᱢᱟᱲᱟᱝ ᱨᱮ ᱩᱱᱤ ᱫᱚ ᱠᱨᱳᱭᱮᱥᱤᱭᱟ ᱪᱟᱞᱟᱜ ᱨᱮᱭᱟᱜ ᱠᱟᱛᱷᱟ ᱢᱮᱱᱟᱜ ᱛᱟᱭᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱞᱚᱠᱷᱱᱚᱣ ᱨᱮ ᱛᱮᱦᱮᱧ ᱢᱤᱫᱴᱮᱱ ᱥᱟᱯᱲᱟᱣ ᱟᱠᱷᱲᱟ ᱨᱮ ᱩᱛᱛᱚᱨ ᱯᱨᱚᱫᱮᱥ ᱯᱩᱞᱤᱥ ᱨᱮ ᱱᱟᱣᱟ ᱵᱟᱦᱟᱞᱤ 60 ᱠᱷᱚᱱ ᱦᱚᱸ ᱵᱟᱹᱲᱛᱤ ᱠᱚᱱᱥᱴᱮᱵᱚᱞᱟᱜ ᱛᱤ ᱨᱮ ᱵᱟᱦᱟᱞᱤ ᱥᱟᱠᱟᱢ ᱮ ᱮᱢ ᱪᱟᱞ ᱟᱠᱟᱣᱟᱫ ᱠᱚᱣᱟ᱾ ᱯᱚᱱᱚᱛ ᱨᱮᱭᱟᱜ ᱟᱹᱱ ᱠᱟᱹᱱᱩᱱ ᱢᱚᱡᱽᱵᱩᱛ ᱫᱚᱦᱚᱭ ᱨᱮ ᱱᱚᱣᱟ ᱫᱚ ᱢᱤᱫᱴᱮᱱ ᱧᱩᱢᱟᱱᱟᱜ ᱠᱟᱹᱢᱤ ᱠᱟᱱᱟ᱾ ᱢᱟᱱᱚᱛᱟᱱ ᱚᱢᱤᱛ ᱥᱟᱦ ᱫᱚᱭ ᱢᱮᱱ ᱠᱮᱫᱟ ᱡᱮ ᱱᱚᱨᱮᱱᱫᱨᱚ ᱢᱳᱫᱤ ᱟᱹᱭᱩᱨ ᱥᱚᱛᱚᱜ ᱥᱚᱨᱠᱟᱨᱟᱜ ᱯᱟᱨᱚᱢᱮᱱ 11 ᱥᱮᱨᱢᱟ ᱨᱮᱭᱟᱜ ᱠᱟᱹᱢᱤ ᱠᱟᱞ ᱨᱮ 25 ᱠᱟᱨᱳᱲ ᱦᱚᱲ ᱨᱮᱸᱜᱮᱡ ᱥᱤᱢᱟᱹ ᱠᱷᱚᱱ ᱠᱚ ᱚᱣᱟᱨ ᱨᱟᱠᱟᱵ ᱟᱠᱟᱫ ᱠᱚᱣᱟ᱾ ᱩᱛᱛᱚᱨᱟᱠᱷᱚᱸᱰ ᱨᱮᱭᱟᱜ ᱠᱮᱫᱟᱨᱱᱟᱛᱷ ᱥᱩᱨ ᱨᱮ ᱦᱮᱞᱤᱠᱚᱯᱴᱟᱨ ᱵᱮᱜᱷᱚᱴᱚᱱ ᱜᱷᱚᱴᱱᱟ ᱨᱮᱭᱟᱜ ᱤᱱᱠᱩᱣᱟᱨᱤ ᱮᱭᱟᱨᱠᱨᱟᱯᱷᱴ ᱮᱠᱥᱤᱰᱮᱱᱴ ᱤᱱᱵᱷᱮᱥᱴᱤᱜᱮᱥᱚᱱ ᱵᱤᱭᱩᱨᱳ ᱮᱱᱟᱱ ᱥᱮᱛᱟᱜ ᱠᱮᱫᱟᱨᱱᱟᱛᱷ ᱠᱷᱚᱱ ᱜᱩᱯᱛᱚᱠᱟᱥᱤ ᱨᱩᱣᱟᱹᱲᱚᱜ ᱰᱟᱦᱟᱨ ᱨᱮ ᱜᱳᱣᱨᱤᱠᱩᱱᱰ ᱨᱮ ᱚᱱᱟ ᱠᱚᱯᱴᱟᱨ ᱛᱟᱣᱟᱜ ᱧᱩᱨ ᱮᱱ ᱨᱮ ᱯᱟᱭᱞᱚᱴ ᱥᱟᱶᱛᱮ ᱡᱚᱛᱚ ᱨᱮ ᱮᱭᱟᱭ ᱡᱚᱱᱟ ᱠᱚ ᱜᱚᱡ ᱟᱠᱟᱱᱟ᱾ ᱱᱚᱣᱟ ᱜᱷᱚᱴᱚᱱᱟ ᱛᱟᱭᱚᱢ ᱩᱛᱛᱚᱨᱠᱷᱚᱸᱰ ᱨᱮᱱ ᱢᱩᱠᱷᱭᱚ ᱢᱚᱱᱛᱨᱤ ᱢᱟᱱᱚᱛᱟᱱ ᱯᱩᱥᱠᱚᱨ ᱥᱤᱝ ᱫᱷᱟᱢᱤ ᱛᱮᱦᱮᱧ ᱢᱤᱫᱴᱮᱱ ᱧᱩᱢᱟᱱᱟᱜ ᱫᱩᱯᱲᱩᱵ ᱨᱮᱭ ᱥᱮᱞᱮᱫ ᱞᱮᱱ ᱛᱟᱦᱮᱱᱟ᱾ ᱟᱦᱢᱮᱫᱟᱵᱟᱫᱽ ᱩᱰᱟᱹᱱ ᱵᱮᱜᱷᱚᱴᱚᱱ ᱨᱮ ᱜᱚᱡ ᱟᱠᱟᱱ 32 ᱡᱚᱱᱟᱣᱟᱜ DNA ᱵᱤᱰᱟᱹᱣ ᱦᱩᱭ ᱟᱠᱟᱱᱟ᱾ ᱱᱮ ᱦᱟᱹᱵᱤᱡ ᱛᱮ 14 ᱡᱚᱱᱟᱣᱟᱜ ᱢᱟᱹᱰᱤ ᱜᱷᱟᱨᱚᱸᱡᱽ ᱨᱮᱱ ᱦᱚᱲ ᱠᱚ ᱮᱢ ᱟᱠᱟᱣᱟᱫ ᱠᱚᱣᱟ᱾ ᱟᱦᱢᱮᱫᱟᱵᱟᱫᱽ ᱥᱤᱵᱷᱤᱞ ᱦᱟᱥᱯᱟᱛᱟᱞ ᱨᱮᱱ ᱮᱰᱤᱥᱚᱱᱟᱞ ᱥᱩᱯᱟᱨ ᱰᱚᱠᱴᱚᱨ ᱨᱚᱡᱚᱱᱤᱥ ᱯᱮᱴᱮᱞ ᱮ ᱢᱮᱱ ᱟᱠᱟᱫᱟ, ᱡᱟᱦᱟᱸᱭ ᱠᱚᱣᱟᱜ DNA ᱠᱚ ᱛᱟᱹᱯᱷᱤᱱ ᱟᱠᱟᱫᱟ, ᱩᱱᱠᱩᱣᱟᱜ ᱢᱟᱹᱰᱤ ᱜᱷᱟᱨᱚᱸᱡᱽ ᱨᱮᱱ ᱦᱚᱲ ᱠᱚ ᱮᱢ ᱟᱠᱟᱣᱟᱫ ᱠᱚᱣᱟ᱾ ᱵᱮᱥᱚᱨᱠᱟᱨᱤ ᱦᱟᱥᱯᱟᱛᱟᱞ ᱠᱚᱨᱮ ᱥᱟᱥᱛᱷᱚ ᱥᱟᱛᱷᱤ ᱠᱟᱨᱰ ᱟᱨ ᱪᱤᱠᱤᱛᱥᱟ ᱵᱤᱞ ᱨᱮ ᱟᱭᱢᱟ ᱞᱮᱠᱟᱱᱟᱜ ᱠᱟᱨᱪᱩᱯᱤ ᱵᱚᱱᱫᱚᱭ ᱞᱟᱹᱜᱤᱫ ᱯᱚᱱᱚᱛ ᱥᱚᱨᱠᱟᱨ ᱫᱚ ᱥᱟᱥᱛᱷᱚ ᱠᱚᱢᱤᱥᱚᱱᱟᱜ ᱥᱩᱯᱟᱨᱤᱥ ᱞᱮᱠᱟᱛᱮ ᱱᱚᱣᱟ ᱵᱟᱵᱚᱛ ᱛᱮᱱᱟᱜ ᱟᱹᱱ ᱫᱚ ᱟᱹᱨᱩ ᱯᱷᱮᱨᱟᱣ ᱨᱮᱭᱟᱜ ᱮ ᱜᱚᱴᱟᱣ ᱟᱠᱟᱫᱟ᱾ ᱯᱚᱱᱚᱛ ᱵᱤᱫᱷᱟᱱ ᱥᱚᱵᱷᱟ ᱨᱮ ᱜᱟᱯᱟ The West Bengal Clinical Establishment Revision Bill 2025 ᱮ ᱥᱚᱫᱚᱨᱟ᱾ ᱤᱱᱟᱹ ᱛᱟᱭᱚᱢ ᱜᱟᱯᱟ ᱟᱨ ᱢᱮᱭᱟᱝ 1.5 ᱜᱷᱚᱱᱴᱟ ᱠᱟᱛᱮ 3 ᱜᱷᱚᱱᱴᱟ ᱚᱱᱟ ᱵᱤᱞ ᱵᱟᱵᱚᱛ ᱨᱮ ᱜᱟᱞᱢᱟᱨᱟᱣ ᱦᱩᱭᱩᱜᱼᱟ᱾ ᱢᱩᱠᱷᱭᱚᱢᱚᱱᱛᱨᱤ ᱛᱟᱦᱟ ᱥᱟᱥᱛᱷᱚ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱱᱚᱣᱟ ᱜᱟᱞᱢᱟᱨᱟᱣ ᱨᱮ ᱥᱮᱞᱮᱫᱚᱜ ᱨᱮᱭᱟᱜ ᱠᱟᱛᱷᱟ ᱢᱮᱱᱟᱜ ᱛᱟᱭᱟ᱾ 2025-26 ᱥᱤᱠᱷᱱᱟᱹᱛ ᱵᱟᱹᱪᱷᱨᱤ ᱨᱮ ᱫᱟᱨᱟᱠᱟᱱ 1 ᱟᱜᱚᱥᱴ ᱠᱚᱞᱮᱡᱽ ᱟᱨ ᱵᱤᱥᱣᱚᱵᱤᱫᱽᱫᱟᱹᱜᱟᱲ ᱨᱮᱱ ᱥᱱᱟᱛᱚᱠ ᱫᱷᱟᱯ ᱨᱮᱭᱟᱜ ᱯᱟᱹᱦᱤᱞ ᱥᱮᱢᱮᱥᱴᱟᱨ ᱨᱮᱭᱟᱜ ᱠᱞᱟᱥ ᱮᱦᱚᱵᱚᱜᱼᱟ᱾ ᱞᱟᱯᱷᱟᱝ ᱥᱮᱪᱮᱫ ᱫᱚᱯᱛᱚᱨ ᱮ ᱢᱮᱱ ᱟᱠᱟᱫᱟ ᱡᱮ 17 ᱡᱩᱱ ᱥᱟᱯᱲᱟᱣ ᱟᱠᱷᱲᱟ ᱛᱟᱞᱟᱛᱮ ᱵᱷᱟᱨᱛᱤ ᱵᱟᱵᱚᱛ ᱛᱮᱱᱟᱜ ᱢᱤᱫ ᱜᱮ ᱯᱳᱨᱴᱟᱞ ᱡᱷᱤᱡᱩᱜᱼᱟ᱾ 18 ᱡᱩᱱ ᱛᱤᱠᱤᱱ 2 ᱵᱟᱡᱮ ᱠᱷᱚᱱ 1 ᱡᱩᱞᱟᱭ ᱦᱟᱹᱵᱤᱡ ᱛᱮ ᱧᱩᱛᱩᱢ ᱱᱚᱛᱷᱤ ᱟᱨ ᱫᱚᱨᱠᱷᱟᱥ ᱜᱟᱱᱚᱜᱼᱟ᱾ 6 ᱡᱩᱞᱟᱭ ᱫᱚ ᱢᱮᱨᱤᱴ ᱞᱤᱥᱴ ᱥᱚᱫᱚᱨᱚᱜᱼᱟ᱾ 24-31 ᱡᱩᱞᱟᱭ ᱦᱟᱹᱵᱤᱡ ᱛᱮ ᱛᱚᱛᱛᱷᱚ ᱡᱟᱪᱟᱭ ᱞᱟᱹᱜᱤᱫ ᱯᱟᱹᱴᱷᱩᱣᱟᱹ ᱠᱚ ᱦᱟᱹᱡᱤᱨ ᱛᱟᱦᱮᱱ ᱦᱩᱭᱩᱜ ᱛᱟᱠᱚᱣᱟ᱾ ᱢᱤᱫ ᱦᱚᱲ ᱫᱟᱨᱠᱷᱟᱥᱤᱭᱟᱹ ᱯᱚᱱᱚᱛ ᱨᱮᱭᱟᱜ ᱢᱤᱫ ᱥᱮ ᱚᱱᱟ ᱠᱷᱚᱱ ᱵᱟᱹᱲᱛᱤ ᱞᱟᱯᱷᱟᱝ ᱥᱮᱪᱮᱫ ᱯᱨᱚᱛᱤᱥᱴᱷᱟᱱ ᱨᱮ 25 ᱜᱚᱴᱮᱱ ᱠᱳᱨᱥ ᱨᱮᱭ ᱫᱟᱨᱠᱷᱟᱥ ᱫᱟᱲᱮᱭᱟᱜᱼᱟ᱾ ᱥᱩᱯᱨᱤᱢ ᱠᱳᱨᱴ ᱨᱮᱭᱟᱜ ᱦᱩᱠᱩᱢ ᱵᱟᱛᱟᱣ ᱠᱟᱛᱮ ᱥᱠᱩᱞ ᱥᱟᱨᱵᱷᱤᱥ ᱠᱚᱢᱤᱥᱚᱱ ᱨᱮ ᱪᱮᱪᱮᱫ ᱢᱟᱦᱟᱥᱚᱭ ᱵᱟᱦᱟᱞᱤ ᱵᱤᱰᱟᱹᱣ ᱨᱮ ᱯᱷᱚᱨᱢ ᱯᱷᱤᱞᱟᱯ ᱜᱟᱯᱟ ᱠᱷᱚᱱ ᱮᱦᱚᱵᱚᱜ ᱠᱟᱱᱟ᱾ ᱛᱚᱵᱮ ᱱᱚᱣᱟ ᱵᱤᱰᱟᱹᱣ ᱨᱮ ᱪᱟᱹᱠᱨᱤ ᱪᱟᱞᱟᱣ ᱟᱠᱟᱱ ᱛᱟᱠᱚ ᱞᱮᱠᱢᱟᱱ ᱴᱤᱪᱟᱨ ᱠᱚᱫᱚ ᱯᱷᱚᱨᱢ ᱵᱟᱠᱚ ᱯᱷᱤᱞᱟᱯᱟ᱾ ᱵᱤᱰᱟᱹᱣ ᱵᱟᱝ ᱮᱢ ᱟᱨ ᱟᱹᱱ ᱛᱮᱭᱟᱜ ᱞᱟᱹᱲᱦᱟᱹᱭ ᱨᱮ ᱪᱟᱹᱠᱨᱤ ᱨᱩᱣᱟᱹᱲ ᱠᱟᱜ ᱵᱟᱵ ᱨᱮ ᱢᱩᱠᱷᱭᱚᱢᱚᱱᱛᱨᱤ ᱟᱨ ᱥᱤᱠᱷᱱᱟᱹᱛ ᱢᱚᱱᱛᱨᱤ ᱛᱟᱹᱠᱤᱱ ᱴᱷᱮᱱ ᱫᱤᱥᱩᱣᱟᱹ ᱪᱤᱴᱷᱤ ᱮᱢ ᱨᱮᱭᱟᱜ ᱠᱚ ᱜᱚᱴᱟᱣ ᱟᱠᱟᱫᱟ ᱢᱮᱱᱛᱮ ᱵᱟᱰᱟᱭ ᱧᱟᱢ ᱟᱠᱟᱱᱟ᱾ FCI ᱟᱨ ᱡᱩᱫᱟᱹ ᱡᱩᱫᱟᱹ ᱠᱮᱱᱫᱨᱤᱭᱚ ᱯᱟᱱᱛᱷᱟ ᱨᱮ ᱞᱟᱹᱜᱤᱫ ᱦᱳᱲᱳ ᱠᱤᱨᱤᱧ ᱞᱮᱱ ᱨᱮᱦᱚᱸ ᱠᱮᱱᱫᱨᱤᱭᱚ ᱥᱚᱨᱠᱟᱨ ᱫᱚ ᱟᱡᱟᱜ ᱴᱟᱠᱟ ᱵᱟᱭ ᱮᱢ ᱟᱠᱟᱱᱟ ᱢᱮᱱᱛᱮ ᱯᱚᱱᱚᱛ ᱥᱚᱨᱠᱟᱨᱮ ᱞᱟᱹᱞᱤᱥ ᱟᱠᱟᱫᱟ᱾ ᱱᱚᱣᱟ ᱵᱟᱵᱚᱛ ᱨᱮ ᱱᱤᱛ ᱦᱟᱹᱵᱤᱡ ᱛᱮ ᱯᱨᱟᱭ 7745 ᱠᱟᱨᱳᱲ ᱴᱟᱠᱟ ᱨᱮᱭᱟᱜ ᱴᱟᱠᱟ ᱵᱚᱠᱮᱭᱟ ᱢᱮᱱᱟᱜᱼᱟ ᱢᱮᱱᱛᱮ ᱡᱚᱢᱟᱜ ᱫᱚᱯᱛᱚᱨ ᱨᱮᱱ ᱢᱚᱱᱛᱨᱤ ᱢᱟᱱᱚᱛᱟᱱ ᱨᱚᱛᱷᱤᱱ ᱜᱷᱳᱥᱮ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱧᱟᱯᱟᱢ ᱨᱚᱯᱚᱲ ᱦᱤᱸᱥ ᱨᱮ ᱟᱸᱡᱚᱢ ᱛᱟᱵᱚᱱ ᱯᱮ ᱧᱩᱢᱟᱱ ᱜᱟᱭᱟᱱ ᱚᱱᱚᱞᱤᱭᱟᱹ ᱠᱟᱞᱤᱪᱚᱨᱚᱱ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱧᱟᱯᱟᱢ ᱨᱚᱯᱚᱲ᱾ ᱥᱟᱱᱟᱢ ᱠᱚᱜᱮ ᱯᱮ ᱵᱟᱲᱟᱭ ᱜᱮᱭᱟ, ᱧᱟᱯᱟᱢ ᱨᱚᱯᱚᱲ ᱱᱤᱭᱟᱹ ᱦᱤᱸᱥ ᱨᱮᱫᱚ ᱧᱩᱛᱩᱢᱟᱱ ᱯᱮᱲᱟ ᱠᱚ ᱱᱚᱰᱮ ᱱᱮᱣᱛᱟᱭᱮᱫ ᱠᱚᱣᱟ᱾ ᱛᱤᱦᱤᱧ ᱦᱚᱸ ᱚᱱᱠᱟ ᱜᱮ ᱢᱤᱫ ᱧᱩᱛᱩᱢᱟᱱ ᱯᱮᱲᱟ, ᱢᱟᱹᱱᱟᱱ ᱯᱮᱲᱟ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱠᱟᱞᱤᱪᱚᱨᱚᱱ ᱢᱩᱨᱢᱩ᱾ ᱠᱟᱞᱤᱪᱚᱨᱚᱱ ᱢᱩᱨᱢᱩ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ ᱜᱮ᱾ ᱠᱟᱞᱤᱪᱚᱨᱚᱱ ᱢᱩᱨᱢᱩ ᱜᱚᱢᱠᱮ ᱫᱚ ᱢᱩᱨᱢᱩ ᱴᱷᱟᱹᱠᱩᱨ ᱢᱮᱱᱛᱮ ᱜᱮ ᱡᱟᱹᱥᱛᱤ ᱩᱯᱨᱩᱢ ᱢᱮᱱᱟᱜ ᱟᱠᱟᱫ ᱛᱟᱭᱟ᱾ ᱟᱭᱟᱜ ᱜᱟᱭᱟᱱ ᱚᱞ ᱵᱤᱞ ᱛᱟᱞᱟᱛᱮ ᱧᱮᱧᱮᱞᱤᱭᱟᱹ ᱠᱚᱴᱷᱮᱱ ᱱᱤᱭᱟᱹ ᱧᱩᱛᱩᱢ ᱛᱮᱜᱮ ᱟᱹᱰᱤ ᱵᱟᱹᱲᱛᱤ ᱩᱯᱨᱩᱢ ᱟᱠᱟᱱ ᱛᱟᱦᱮᱸᱫ, ᱩᱯᱨᱩᱢ ᱢᱮᱱᱟᱜ ᱟᱠᱟᱫ ᱛᱟᱭᱟ᱾ ᱛᱮᱦᱮᱧ ᱩᱱᱤ ᱴᱷᱮᱱ ᱠᱷᱚᱱ ᱟᱭᱟᱜ ᱚᱞ ᱵᱤᱞ ᱨᱮᱱᱟᱜ ᱠᱟᱛᱷᱟ ᱠᱚ, ᱜᱟᱭᱟᱱ ᱥᱟᱞᱟᱜ ᱟᱭᱟᱜ ᱡᱚᱯᱲᱟᱜ ᱨᱮᱱᱟᱜ ᱠᱟᱛᱷᱟ ᱠᱚ, ᱜᱟᱭᱟᱱ ᱵᱟᱵᱚᱫ ᱛᱮ ᱟᱭᱟᱜ ᱫᱤᱥ ᱦᱩᱫᱤᱥ ᱨᱮᱱᱟᱜ ᱠᱟᱛᱷᱟ ᱠᱚ, ᱟᱭᱟᱜ ᱠᱟᱹᱢᱤ ᱨᱮᱱᱟᱜ ᱠᱟᱛᱷᱟ ᱠᱚ, ᱜᱤᱫᱽᱨᱟᱹ ᱵᱤᱫᱟᱹᱞ ᱨᱮᱱᱟᱜ ᱠᱟᱛᱷᱟ ᱠᱚ, ᱟᱨ ᱱᱤᱛᱚᱜ ᱨᱮᱱᱟᱜ ᱠᱟᱢᱠᱟᱡᱽ ᱠᱚᱨᱮᱱᱟᱜ ᱠᱟᱛᱷᱟ ᱠᱚ, ᱱᱤᱭᱟᱹ ᱠᱚᱵᱚᱱ ᱵᱟᱰᱟᱭ ᱡᱚᱝᱟ᱾ ᱢᱟᱱᱚᱛᱟᱱ ᱢᱩᱨᱢᱩ ᱜᱚᱢᱠᱮ, ᱢᱟ ᱮᱛᱚᱦᱚᱵ ᱨᱮᱜᱮ ᱞᱟᱹᱭ ᱢᱮ, ᱜᱟᱭᱟᱱ ᱚᱞ ᱡᱚᱦᱚᱜ ᱟᱢᱟᱜ ᱢᱩᱨᱢᱩ ᱴᱷᱟᱹᱠᱩᱨ, ᱱᱚᱜᱼᱚ ᱱᱤᱭᱟᱹ ᱧᱩᱛᱩᱢ ᱛᱮ ᱟᱢ ᱵᱟᱹᱲᱛᱤ ᱜᱟᱭᱟᱱ ᱠᱚᱢ ᱚᱞ ᱟᱠᱟᱫᱼᱟ᱾ ᱨᱟᱹᱥᱠᱟᱹ ᱢᱚᱦᱚᱞ ᱦᱚᱛᱮᱛᱮ ᱡᱟᱦᱟᱸ ᱜᱟᱭᱟᱱ ᱠᱚ ᱩᱪᱷᱟᱹᱱᱚᱜ ᱛᱟᱦᱮᱸᱫ, ᱡᱟᱦᱟᱸ ᱜᱟᱭᱟᱱ ᱠᱚ ᱩᱫᱮᱞᱚᱜ ᱛᱟᱦᱮᱸᱫ, ᱤᱱᱟᱹ ᱠᱚᱨᱮ ᱜᱮ ᱟᱢᱟᱜ ᱧᱩᱛᱩᱢ, ᱱᱤᱭᱟᱹ ᱢᱩᱨᱢᱩ ᱴᱷᱟᱹᱠᱩᱨ ᱱᱤᱭᱟᱹ ᱧᱩᱛᱩᱢ ᱟᱹᱰᱤ ᱵᱟᱹᱲᱛᱤ ᱩᱪᱨᱟᱹᱱᱚᱜ ᱛᱟᱦᱮᱸᱫ᱾ ᱨᱟᱹᱥᱠᱟᱹ ᱢᱚᱦᱚᱞ ᱨᱮᱱᱟᱜ ᱡᱟᱦᱟᱸ ᱛᱤᱱᱟᱹᱜ ᱜᱟᱭᱟᱱ ᱠᱚ ᱩᱫᱩᱜ ᱟᱠᱟᱱ, ᱟᱹᱰᱤ ᱟᱭᱢᱟ ᱜᱟᱭᱟᱱ ᱟᱢᱮᱢ ᱚᱞ ᱟᱠᱟᱫᱼᱟ, ᱤᱱᱟᱹ ᱜᱟᱭᱟᱱ ᱠᱚ ᱫᱮᱥ ᱫᱤᱥᱚᱢ ᱨᱮᱱ ᱦᱚᱲ ᱴᱷᱮᱱ ᱥᱚᱫᱚᱨ ᱟᱠᱟᱱᱟ᱾ ᱟᱫᱚ ᱮᱦᱚᱵ ᱨᱮᱜᱮ ᱱᱚᱣᱟ ᱞᱟᱹᱭ ᱢᱮ ᱡᱮ ᱱᱚᱣᱟ ᱢᱩᱨᱢᱩ ᱴᱷᱟᱹᱠᱩᱨ ᱱᱤᱭᱟᱹ ᱧᱩᱛᱩᱢ, ᱱᱤᱭᱟᱹ ᱵᱟᱦᱱᱟ ᱧᱩᱛᱩᱢ ᱫᱚ ᱪᱮᱫ ᱞᱮᱠᱟᱨᱮᱢ ᱦᱟᱛᱟᱣ ᱠᱮᱫᱟ, ᱪᱮᱫᱟᱜ? ᱱᱚᱣᱟ ᱫᱚ ᱤᱧ ᱛᱮᱫᱚ ᱱᱟᱜ ᱵᱟᱹᱧ ᱦᱟᱛᱟᱣ ᱠᱟᱜᱼᱟ᱾ ᱟᱫᱚ ᱱᱚᱣᱟ ᱫᱚ ᱤᱧ ᱡᱚᱠᱷᱚᱱ ᱠᱟᱹᱢᱤᱧ ᱵᱚᱞᱚᱭᱮᱱᱟ, ᱠᱳᱞᱠᱟᱛᱟ ᱯᱩᱞᱤᱥ ᱨᱮ ᱡᱚᱠᱷᱚᱱ ᱠᱚᱱᱥᱴᱮᱵᱚᱞ ᱦᱤᱥᱟᱹᱵ ᱛᱮᱧ ᱵᱚᱞᱚᱭᱮᱱᱟ 1987 ᱥᱟᱞ ᱨᱮ, ᱟᱫᱚ ᱩᱱ ᱱᱟᱜ ᱤᱧᱟᱹᱜ ᱯᱳᱭᱞᱳ ᱯᱳᱥᱴᱤᱝ ᱫᱚ ᱦᱩᱭᱮᱱ ᱛᱤᱧᱟ ᱩᱞᱴᱟᱹᱰᱟᱸᱜᱟ ᱨᱮ᱾ ᱟᱪᱪᱷᱟ᱾ ᱟᱫᱚ ᱚᱱᱟ ᱩᱞᱴᱟᱹᱰᱟᱸᱜᱟ 5th battalion ᱛᱟᱦᱮᱸ ᱠᱟᱱᱟ, ᱚᱱᱟ ᱵᱮᱴᱟᱞᱤᱭᱟᱱ ᱨᱮᱜᱮ ᱛᱮᱦᱮᱧ ᱨᱮᱱ ᱧᱩᱢ ᱩᱨᱩᱢ ᱚᱱᱚᱞᱤᱭᱟᱹ, ᱯᱚᱫᱽᱫᱚ ᱥᱤᱨᱯᱟᱹ, ᱯᱚᱫᱽᱫᱚᱥᱨᱤ ᱥᱤᱨᱯᱟᱹ ᱦᱟᱢᱮᱴᱤᱭᱟᱹ ᱚᱱᱚᱞᱤᱭᱟᱹ ᱢᱟᱹᱱ ᱠᱷᱮᱨᱣᱟᱞ ᱥᱚᱨᱮᱱ ᱜᱚᱢᱠᱮ ᱚᱱᱟ ᱨᱮ ᱛᱟᱦᱮᱸ ᱠᱟᱱᱟ ᱵᱮᱨᱟᱠ ᱨᱮ᱾ ᱟᱪᱪᱷᱟ᱾ ᱚᱱᱟ ᱵᱮᱨᱟᱠ ᱨᱮ ᱛᱟᱦᱮᱸ ᱨᱮᱱᱟᱜ ᱫᱚ ᱚᱡᱮ ᱫᱚ ᱦᱩᱭᱩᱜ ᱠᱟᱱᱟ, ᱟᱡ ᱦᱚᱯᱚᱱ ᱵᱟ ᱚᱱᱟ ᱵᱮᱴᱟᱞᱤᱭᱟᱱ ᱨᱮᱜᱮ ᱯᱳᱥᱴᱤᱝ ᱛᱟᱦᱮᱸ ᱠᱟᱱᱟ᱾ ᱟᱫᱚ ᱩᱱᱤ ᱜᱮ ᱮᱱᱮᱜᱮ ᱦᱟᱞᱮ ᱜᱮ ᱢᱟᱱᱮ ᱤᱭᱩᱱᱤᱵᱷᱟᱨᱥᱤᱴᱤ ᱠᱷᱚᱱ ᱯᱟᱥ ᱛᱟᱭᱚᱢ ᱪᱟᱹᱠᱨᱤ ᱠᱚ ᱵᱚᱞᱚ ᱟᱠᱟᱱᱟᱭ, ᱚᱠᱟᱨᱮ ᱛᱟᱦᱮᱱᱟᱭ, ᱟᱫᱚ ᱯᱩᱞᱤᱥ ᱵᱮᱨᱟᱠ ᱨᱮ ᱛᱟᱦᱮᱸ ᱠᱟᱱᱟᱭ᱾ ᱟᱫᱚ ᱩᱱ ᱥᱚᱢᱚᱭ ᱚᱸᱰᱮ ᱠᱷᱮᱨᱣᱟᱞ ᱜᱚᱢᱠᱮ ᱥᱟᱞᱟᱜ ᱚᱱᱟ ᱤᱧᱟᱹᱜ ᱩᱯᱨᱩᱢ ᱥᱮ ᱡᱚᱯᱲᱟᱣ ᱫᱚ ᱦᱩᱭ ᱞᱮᱱᱟ᱾ ᱟᱨ ᱟᱹᱰᱤ ᱨᱚᱠᱚᱢ ᱚᱱᱟ ᱯᱟᱛᱷᱟᱢ ᱥᱟᱞᱟᱜ ᱡᱚᱯᱲᱟᱣ ᱛᱟᱦᱮᱸ ᱠᱟᱱᱟ᱾ ᱩᱱ ᱥᱚᱢᱚᱭ ᱚᱱᱟ ᱨᱤᱢᱤᱞ ᱯᱚᱛᱨᱤᱠᱟ ᱛᱟᱦᱮᱸ ᱠᱟᱱᱟ, ᱢᱟᱨᱥᱟᱞ ᱜᱟᱶᱛᱟ ᱦᱚᱛᱮᱛᱮ ᱩᱪᱷᱟᱹᱱᱚᱜ ᱠᱟᱱ ᱛᱟᱦᱮᱸᱫ ᱟᱨᱠᱤ, ᱚᱱᱟ ᱨᱮ ᱩᱱᱤ ᱮᱰᱤᱴᱟᱨ ᱛᱟᱦᱮᱸ ᱠᱟᱱᱟᱭ᱾ ᱟᱫᱚ ᱚᱱᱠᱟ ᱞᱮᱠᱟᱛᱮ ᱩᱱᱤ ᱥᱟᱞᱟᱜ ᱥᱩᱨ ᱨᱮ ᱛᱟᱦᱮᱸ ᱦᱩᱭ ᱞᱮᱱᱟ᱾ ᱟᱫᱚ ᱩᱱ ᱚᱠᱛᱚ ᱟᱫᱚ ᱩᱱᱤᱜᱮ ᱡᱟᱦᱟᱸ ᱯᱩᱛᱷᱤ ᱠᱚ ᱤᱧ ᱡᱚᱠᱷᱚᱱ ᱟᱹᱣᱨᱤᱧ ᱵᱳᱭ ᱟᱠᱟᱨ ᱛᱮ ᱟᱹᱣᱨᱤᱧ ᱚᱞᱟ, ᱢᱤᱫᱴᱟᱝ ᱵᱟᱨᱭᱟ ᱚᱞ ᱠᱚ ᱡᱚᱠᱷᱚᱱᱤᱧ ᱚᱞᱮᱫᱼᱟ ᱟᱨᱠᱤ, ᱠᱟᱹᱦᱱᱤ ᱠᱚᱧ ᱚᱞᱮᱫᱼᱟ, ᱟᱫᱚ ᱩᱱᱤᱜᱮ ᱱᱚᱣᱟ ᱵᱟᱦᱟᱱᱟᱜ ᱧᱩᱛᱩᱢ ᱫᱚ ᱮ ᱵᱮᱣᱦᱟᱨ ᱞᱮᱫᱟ᱾ ᱟᱪᱪᱷᱟ, ᱮᱱᱠᱷᱟᱱ ᱱᱚᱣᱟ ᱫᱚ ᱧᱩᱛᱩᱢᱟᱱ ᱜᱟᱭᱟᱱ ᱚᱱᱚᱞᱤᱭᱟᱹ, ᱡᱟᱦᱟᱸᱭᱟᱜ ᱧᱩᱛᱩᱢ ᱫᱚ ᱡᱚᱛᱚ ᱦᱚᱲ ᱜᱮᱵᱚᱱ ᱵᱟᱲᱟᱭ ᱟᱠᱟᱫ, ᱢᱟᱱᱚᱛᱟᱱ ᱠᱷᱮᱨᱣᱟᱞ ᱥᱚᱨᱮᱱ, ᱱᱤᱭᱟᱹ ᱧᱩᱛᱩᱢ ᱫᱚ ᱟᱢᱮ ᱢᱮᱛᱟᱫ ᱢᱮᱭᱟ, ᱱᱤᱭᱟᱹ ᱧᱩᱛᱩᱢ ᱛᱮ᱾ ᱦᱳᱭ, ᱱᱚᱣᱟ ᱫᱚ, ᱱᱚᱣᱟ ᱧᱩᱛᱩᱢ ᱛᱮ ᱪᱷᱟᱯᱟ ᱦᱩᱭᱩᱜ, ᱤᱭᱟᱹ ᱦᱩᱭᱩᱜᱼᱟ ᱟᱨᱠᱤ, ᱱᱤᱭᱟᱹ ᱧᱩᱛᱩᱢ ᱛᱮ ᱪᱷᱟᱯᱟ ᱜᱟᱭᱟᱱ ᱦᱩᱭᱩᱜᱼᱟ᱾ ᱪᱟᱞᱟᱣ ᱦᱩᱭᱩᱜᱼᱟ ᱟᱨᱠᱤ᱾ ᱱᱤᱭᱟᱹ ᱧᱩᱛᱩᱢ ᱛᱮ ᱱᱤᱭᱟᱹ ᱜᱟᱭᱟᱱ ᱪᱟᱞᱟᱣ ᱦᱩᱭᱩᱜᱼᱟ᱾ ᱟᱪᱪᱷᱟ, ᱟᱹᱰᱤ ᱱᱟᱯᱟᱭ᱾ ᱡᱟᱦᱟᱸ ᱛᱤᱥᱮᱢ ᱠᱩᱞᱤ ᱞᱮᱫᱮᱭᱟ ᱡᱮ ᱪᱮᱫᱟᱜ ᱱᱤᱝᱠᱟᱹᱱ ᱧᱩᱛᱩᱢ? ᱟᱫᱚ ᱱᱚᱝᱠᱟᱱ ᱧᱩᱛᱩᱢ ᱫᱚ ᱚᱱᱟ ᱛᱟᱭᱚᱢ ᱫᱚ ᱩᱞᱴᱟᱹᱰᱟᱸᱜᱟ ᱯᱚᱨᱮ ᱟᱫᱚ ᱛᱟᱦᱮᱱ ᱠᱚᱨᱮᱱᱟᱜ ᱮᱴᱠᱮᱴᱚᱬᱮ ᱦᱩᱭᱮᱱ ᱛᱟᱭ ᱠᱷᱟᱹᱛᱤᱨ ᱩᱱᱤ ᱥᱚᱞᱴᱞᱮᱠ ᱨᱮ ᱛᱟᱦᱮᱸ ᱠᱟᱱᱟᱭ᱾ PNB ᱨᱮ ᱥᱚᱞᱴᱞᱮᱠ ᱨᱮ ᱢᱤᱫᱴᱟᱝ ᱩᱱᱤ ᱜᱚᱢᱠᱮ ᱦᱚᱲ ᱴᱷᱮᱱ ᱛᱟᱦᱮᱸ ᱠᱟᱱᱟᱭ᱾ ᱟᱫᱚ ᱜᱚᱢᱠᱮ ᱴᱷᱮᱱ ᱫᱤᱱᱟᱹᱢ ᱞᱤᱧ ᱪᱟᱞᱟᱜᱼᱟ, ᱪᱟᱞᱟᱣ ᱞᱮᱱᱠᱷᱟᱱ ᱜᱮ ᱟᱫᱚ ᱩᱱᱤ ᱜᱮ ᱞᱟᱹᱭ ᱛᱟᱦᱮᱸᱫ, "ᱟᱯᱮ ᱫᱚ ᱢᱩᱨᱢᱩ ᱦᱚᱲ, ᱟᱯᱮ ᱫᱚ ᱱᱚᱣᱟ ᱵᱚᱸᱜᱟ ᱵᱩᱨᱩ ᱦᱚᱲ, ᱵᱚᱸᱜᱟ ᱵᱩᱨᱩ ᱞᱮᱠᱟᱱ ᱦᱚᱲ ᱠᱟᱱᱟ ᱯᱮ, ᱟᱯᱮ ᱫᱚ ᱱᱚᱣᱟ ᱢᱩᱨᱢᱩ ᱴᱷᱟᱹᱠᱩᱨ ᱠᱟᱱᱟ ᱯᱮ᱾" ᱟᱪᱪᱷᱟ, ᱟᱫᱚ ᱟᱪᱪᱷᱟ᱾ ᱩᱱᱤᱭᱟᱜ ᱤᱭᱟᱹ ᱛᱮᱜᱮ ᱱᱚᱣᱟ ᱫᱚ ᱩᱱ ᱡᱚᱠᱷᱚᱱ ᱵᱳᱭ ᱡᱚᱠᱷᱚᱱᱤᱧ ᱚᱞ ᱦᱩᱭ ᱟᱠᱟᱜᱼᱟ, ᱩᱱ ᱟᱫᱚ ᱱᱚᱣᱟ ᱫᱚ ᱱᱚᱣᱟᱴᱟᱜ ᱜᱮ ᱞᱟᱜᱟᱣ ᱢᱮ᱾ ᱟᱢᱟᱜ ᱵᱟᱝ ᱢᱚᱱᱮ ᱦᱩᱭ ᱠᱟᱱ ᱛᱟᱦᱮᱱᱟ ᱡᱮ ᱤᱧᱟᱹᱜ ᱡᱟᱦᱟᱸ ᱧᱩᱛᱩᱢ ᱛᱤᱧ ᱠᱟᱞᱤᱪᱚᱨᱚᱱ ᱢᱩᱨᱢᱩ, ᱤᱱᱟᱹ ᱧᱩᱛᱩᱢ ᱜᱤᱧ ᱵᱮᱣᱦᱟᱨᱟ? ᱟᱫᱚ ᱚᱱᱠᱟ ᱞᱮᱠᱟ ᱫᱚ ᱵᱟᱹᱧ ᱢᱚᱱᱮ ᱟᱠᱟᱜᱼᱟ, ᱟᱨ ᱡᱮᱦᱮᱛᱩ ᱩᱱᱤ ᱠᱟᱹᱴᱤᱡ ᱫᱚ ᱟᱹᱰᱤ ᱜᱟᱱ ᱜᱮ ᱜᱚᱲᱚᱧ ᱛᱟᱦᱮᱸᱫ ᱮ, ᱜᱚᱲᱚᱧ ᱛᱮ ᱩᱫᱽᱜᱟᱹᱣᱤᱧ ᱛᱟᱦᱮᱸᱫ ᱮ, ᱦᱮᱸ, ᱱᱚᱝᱠᱟ ᱚᱞ ᱢᱮ ᱫᱮᱱ, ᱢᱤᱫᱴᱟᱝ ᱚᱞ ᱪᱷᱟᱯᱟᱭ ᱢᱮ ᱫᱮᱱ, ᱱᱚᱣᱟ ᱚᱞ ᱢᱮ ᱫᱮᱱ, ᱱᱚᱜᱼᱚᱭ ᱫᱟᱨᱟᱭ ᱠᱟᱱ ᱤᱥᱩ ᱢᱤᱫᱴᱟᱝ ᱞᱮᱠᱷᱟ ᱩᱰᱩᱠᱚᱜ ᱠᱟᱱᱟ, ᱚᱞ ᱢᱮ ᱫᱮᱱ᱾ ᱟᱫᱚ ᱤᱧ ᱫᱚ ᱩᱱᱟᱹᱜ ᱱᱟᱯᱟᱭ ᱞᱮᱠᱟ ᱫᱚ ᱵᱟᱹᱧ ᱚᱞ ᱫᱟᱲᱮᱭᱟᱜ ᱠᱟᱱᱟ ᱛᱚ, ᱵᱟᱹᱧ ᱚᱞᱮᱫᱼᱟ᱾ ᱟᱫᱚ ᱚᱠᱟ ᱞᱮᱠᱟ ᱦᱩᱭᱩᱜᱼᱟ ᱥᱮ ᱵᱟᱝ ᱦᱩᱭᱩᱜᱼᱟ᱾ ᱟᱪᱪᱷᱟ᱾ ᱦᱮᱸ᱾ ᱜᱟᱭᱟᱱ ᱥᱟᱶᱦᱮᱫ ᱥᱟᱞᱟᱜ, ᱜᱟᱭᱟᱱ ᱥᱚᱱᱚᱫᱚᱨ ᱥᱟᱞᱟᱜ ᱟᱹᱰᱤ ᱵᱟᱹᱲᱛᱤ ᱟᱢᱟᱜ ᱧᱩᱛᱩᱢ ᱡᱚᱯᱲᱟᱣ ᱟᱠᱟᱱᱟ᱾ ᱤᱱᱟᱹ ᱠᱚᱞᱟᱝ ᱜᱟᱞᱢᱟᱨᱟᱣ ᱜᱮᱭᱟ᱾ ᱤᱱᱟᱹ ᱢᱟᱲᱟᱝ ᱱᱤᱛᱚᱜ ᱞᱟᱹᱭ ᱢᱮ ᱡᱮ ᱟᱢᱟᱜ ᱜᱤᱫᱽᱨᱟᱹ ᱵᱤᱫᱟᱹᱞ ᱨᱮᱱᱟᱜ ᱠᱟᱛᱷᱟ, ᱟᱢᱟᱜ ᱡᱟᱱᱟᱢ, ᱟᱢᱟᱜ ᱡᱟᱱᱟᱢ ᱟᱛᱳ, ᱱᱤᱭᱟᱹ ᱠᱚ᱾ ᱤᱧᱟᱹᱜ ᱡᱟᱱᱟᱢ ᱟᱛᱳ ᱫᱚ ᱦᱩᱭᱩᱜ ᱠᱟᱱᱟ ᱯᱷᱩᱴᱤᱵᱟᱹᱲᱤᱭᱟᱹ᱾ ᱟᱪᱪᱷᱟ᱾ ᱯᱳᱥᱴ ᱚᱯᱷᱤᱥ ᱫᱚ ᱢᱩᱲᱟᱹᱢᱩᱞᱦᱤ, ᱡᱮᱞᱟ ᱫᱚ ᱦᱩᱭᱩᱜ ᱠᱟᱱᱟ ᱵᱟᱸᱠᱩᱲᱟ, ᱛᱷᱟᱱᱟ ᱦᱩᱭᱩᱜ ᱠᱟᱱᱟ ᱨᱟᱭᱯᱩᱨ᱾ ᱚᱸᱰᱮ ᱤᱧᱟᱹᱜ ᱡᱟᱱᱟᱢ ᱟᱛᱳ ᱚᱲᱟᱜ᱾ ᱤᱧᱟᱹᱜ ᱡᱟᱱᱟᱢ ᱫᱚ ᱦᱩᱭ ᱞᱮᱱᱟ 1966 ᱥᱟᱞ ᱨᱮ ᱱᱚᱣᱟ ᱠᱳᱞᱠᱟᱛᱟ ᱨᱮᱜᱮ᱾ ᱤᱧ ᱨᱮᱱ ᱜᱚ ᱵᱟᱵᱟ ᱱᱚᱣᱟ ᱠᱳᱞᱠᱟᱛᱟ ᱨᱮᱜᱮ ᱠᱤᱱ ᱛᱟᱦᱮᱸ ᱠᱟᱱᱟ ᱠᱤᱱ᱾ ᱵᱟᱵᱟ ᱯᱳᱥᱴ ᱚᱯᱷᱤᱥ ᱨᱮ ᱠᱟᱹᱢᱤ ᱛᱟᱦᱮᱸᱫ ᱮ᱾ ᱟᱫᱚ ᱚᱱᱟ ᱚᱱᱠᱟ ᱞᱮᱠᱟᱛᱮ ᱤᱧᱟᱹᱜ ᱡᱟᱱᱟᱢ ᱫᱚ ᱱᱚᱰᱮ ᱜᱮ ᱦᱩᱭ ᱞᱮᱱᱟ᱾ ᱟᱫᱚ ᱱᱚᱰᱮ ᱠᱤᱪᱷᱩ ᱫᱤᱱ ᱛᱟᱦᱮᱱ ᱯᱚᱨᱮ ᱦᱩᱰᱤᱧ ᱨᱮᱫᱚ ᱟᱫᱚ ᱫᱤᱥᱚᱢ ᱚᱲᱟᱜ ᱤᱧ ᱵᱟᱵᱟᱭ ᱤᱫᱤ ᱞᱮᱫ ᱞᱮᱭᱟ᱾ ᱟᱪᱪᱷᱟ, ᱱᱚᱰᱮ ᱡᱩᱫᱤ ᱵᱟᱵᱟ ᱟᱨ ᱟᱭᱳ ᱛᱟᱹᱠᱤᱱᱟᱜ ᱧᱩᱛᱩᱢ ᱱᱟᱥᱮᱱᱟᱜ ᱮᱢ ᱞᱟᱹᱭ ᱠᱷᱟᱡ᱾ ᱵᱟᱵᱟᱣᱟᱜ ᱧᱩᱛᱩᱢ ᱫᱚ ᱵᱚᱸᱜᱟ ᱛᱟᱞᱟ ᱟᱠᱟᱱ ᱨᱚᱛᱚᱱ ᱪᱚᱱᱫᱨᱚ ᱢᱩᱨᱢᱩ, ᱟᱭᱳ ᱫᱚ ᱩᱢᱟᱨᱟᱱᱤ ᱢᱩᱨᱢᱩ᱾ ᱟᱪᱪᱷᱟ, ᱵᱟᱵᱟᱣᱟᱜ ᱛᱚ ᱡᱟᱹᱱᱤᱡ ᱟᱥᱮᱠᱟ ᱧᱩᱛᱩᱢᱟᱱ ᱡᱟᱦᱟᱸ ᱜᱚᱱᱚᱴᱷᱚᱱ, ᱤᱱᱟᱹ ᱥᱟᱞᱟᱜ ᱡᱟᱹᱱᱤᱡ ᱟᱹᱰᱤ ᱵᱟᱹᱲᱛᱤ ᱡᱚᱯᱲᱟᱣ ᱛᱟᱦᱮᱸ ᱠᱟᱱᱟ᱾ ᱵᱟᱵᱟ ᱫᱚ ᱱᱚᱰᱮ ᱠᱳᱞᱠᱟᱛᱟ ᱨᱮ ᱛᱟᱦᱮᱱ ᱥᱚᱢᱚᱭ ᱦᱮᱰ ᱚᱯᱷᱤᱥ ᱥᱟᱞᱟᱜ, ᱱᱚᱣᱟ ᱟᱥᱮᱠᱟ ᱥᱟᱞᱟᱜ ᱮ ᱡᱚᱯᱲᱟᱣ ᱛᱟᱦᱮᱸ ᱠᱟᱱᱟᱭ᱾ ᱟᱫᱚ ᱚᱱᱠᱟ ᱞᱮᱠᱟᱛᱮ ᱫᱤᱥᱚᱢ ᱚᱲᱟᱜ ᱨᱮ ᱞᱮ ᱪᱟᱞᱟᱣᱱᱟ, ᱫᱤᱥᱚᱢ ᱚᱲᱟᱜ ᱨᱮᱞᱮ ᱛᱟᱦᱮᱸᱭᱮᱱᱟᱞᱮ᱾ ᱟᱫᱚ ᱚᱞᱚᱜ ᱯᱟᱲᱦᱟᱣ ᱫᱚ ᱫᱤᱥᱚᱢ ᱚᱲᱟᱜ ᱨᱮᱜᱮᱧ ᱮᱦᱚᱵ ᱞᱟᱜᱼᱟ᱾ ᱤᱧ ᱫᱚ ᱥᱟᱨᱟᱫᱤᱱ ᱠᱷᱮᱞ ᱨᱤᱧ ᱵᱟᱹᱜᱤ ᱠᱚᱜᱼᱟ᱾ ᱟᱪᱪᱷᱟ᱾ ᱮᱴᱟᱜ ᱜᱤᱫᱽᱨᱟᱹ ᱫᱚ ᱪᱮᱬᱮ ᱴᱩᱴᱤ, ᱵᱟᱹᱨᱩᱰᱟᱝ ᱥᱮᱸᱫᱽᱨᱟ ᱵᱟᱠᱚ ᱪᱟᱞᱟᱜᱼᱟ᱾ ᱵᱟᱠᱚ ᱪᱟᱞᱟᱜ ᱠᱷᱟᱱ ᱤᱧ ᱫᱚ ᱮᱠᱞᱟ ᱜᱤᱧ ᱪᱟᱞᱟᱜᱼᱟ᱾ ᱟᱨ ᱥᱤᱢ ᱛᱩᱯᱩᱫ ᱥᱮᱛᱟᱜ ᱠᱟᱱ ᱥᱮ, ᱟᱨ ᱛᱟᱨᱟᱥᱤᱧ ᱵᱮᱲᱟ ᱟᱛᱳ ᱨᱮ ᱡᱟᱛᱨᱟ ᱦᱩᱭᱩᱜᱼᱟ, ᱚᱸᱰᱮ ᱠᱚ ᱰᱨᱟᱢᱟᱭᱟᱠᱚ, ᱚᱸᱰᱮ ᱠᱚ ᱨᱤᱦᱟᱨᱥᱟᱞ ᱟᱠᱚ᱾ ᱤᱧ ᱫᱚ ᱚᱸᱰᱮ ᱨᱮᱭᱟᱲ ᱨᱮᱦᱚᱸ ᱟᱨ ᱨᱟᱵᱟᱝ ᱨᱮᱦᱚᱸ ᱚᱸᱰᱮ ᱜᱤᱧ ᱫᱩᱲᱩᱵ ᱠᱟᱛᱮᱧ ᱫᱤᱥᱟᱹ ᱠᱚᱣᱟ, ᱧᱮᱞ ᱠᱚᱣᱟᱧ ᱪᱮᱫ ᱞᱮᱠᱟ ᱠᱚ ᱥᱮᱨᱮᱧ ᱫᱟᱠᱚ, ᱮᱱᱮᱡ ᱫᱟᱠᱚ᱾ ᱩᱱᱫᱚ ᱱᱤᱭᱟᱹ ᱜᱟᱭᱟᱱ ᱪᱟᱨᱪᱟ ᱨᱮᱱᱟᱜ ᱢᱤᱫᱴᱮᱱ ᱪᱚᱞ ᱛᱟᱦᱮᱸ ᱠᱟᱱᱟ᱾ ᱪᱚᱞ ᱛᱟᱦᱮᱸ ᱠᱟᱱᱟ᱾ ᱟᱞᱮ ᱟᱛᱳ ᱨᱮᱦᱚᱸ ᱪᱚᱞ ᱛᱟᱦᱮᱸ ᱠᱟᱱᱟ᱾ ᱟᱪᱪᱷᱟ᱾ ᱟᱫᱚ ᱚᱱᱠᱟ ᱞᱮᱠᱟᱛᱮ ᱟᱫᱚ ᱚᱞᱚᱜ ᱯᱟᱲᱦᱟᱣ ᱫᱚ ᱟᱫᱚ ᱦᱩᱰᱤᱧ ᱨᱮᱫᱚ ᱵᱟᱹᱧ ᱥᱮᱬᱟ ᱫᱟᱲᱮᱭᱟᱫᱟ᱾ ᱵᱷᱚᱨᱛᱤ ᱞᱤᱫᱤᱧᱟ ᱠᱚ ᱥᱠᱩᱞ ᱨᱮ, ᱵᱳᱨᱰᱤᱝ ᱨᱮᱠᱚ ᱫᱚᱦᱚ ᱞᱤᱫᱤᱧᱟ ᱚᱱᱟ ᱰᱩᱢᱩᱛᱚᱲ ᱦᱟᱭ ᱥᱠᱩᱞ ᱨᱮ᱾ ᱤᱧᱟᱹᱜ ᱯᱟᱲᱦᱟᱣ ᱫᱚ ᱢᱟᱱᱮ ᱥᱴᱟᱨᱴᱤᱝ ᱫᱚ ᱟᱨᱠᱤ ᱰᱩᱢᱩᱛᱚᱲ ᱦᱟᱭ ᱥᱠᱩᱞ ᱨᱮ, ᱚᱸᱰᱮ ᱠᱞᱟᱥ 5 ᱨᱮᱠᱚ ᱵᱷᱚᱨᱛᱤ ᱞᱤᱫᱤᱧᱟ᱾ ᱟᱫᱚ ᱥᱟᱨᱟᱫᱤᱱ ᱜᱮ ᱥᱤᱢ ᱛᱩᱯᱩᱫ, ᱪᱮᱬᱮ ᱴᱩᱴᱤ ᱚᱲᱟᱜ ᱜᱤᱧ ᱩᱭᱦᱟᱹᱨ ᱠᱷᱟᱱ ᱫᱚ ᱟᱫᱚ ᱵᱟᱹᱧ ᱯᱟᱥ ᱫᱟᱲᱮᱭᱟᱫᱟ, ᱟᱫᱚ ᱠᱚ ᱥᱠᱩᱞ ᱠᱷᱚᱱ ᱠᱚ ᱩᱰᱩᱠ ᱜᱤᱰᱤ ᱠᱟᱹᱫᱤᱧᱟ ᱠᱚ᱾ ᱟᱨ ᱚᱸᱰᱮ ᱠᱷᱚᱱ ᱛᱮ ᱟᱨ ᱟᱛᱳ ᱚᱲᱟᱜ ᱥᱩᱨ ᱨᱮ ᱚᱸᱰᱮ ᱠᱚᱧ ᱵᱷᱚᱨᱛᱤ ᱠᱤᱫᱤᱧᱟ ᱠᱚ, ᱚᱸᱰᱮ ᱦᱚᱸ ᱵᱟᱹᱧ ᱯᱟᱥ ᱫᱟᱲᱮᱭᱟᱫᱟ᱾ ᱟᱫᱚ ᱮᱱᱠᱷᱟᱱ ᱟᱭᱳ ᱦᱚᱲᱮ ᱩᱭᱦᱟᱹᱨ ᱠᱮᱜᱼᱟ ᱡᱮ ᱟᱫᱚ ᱱᱩᱭ ᱫᱚ ᱱᱚᱰᱮ ᱫᱚ ᱚᱞᱚᱜ ᱯᱟᱲᱦᱟᱜ ᱵᱟᱭ ᱥᱮᱬᱟᱭᱟ, ᱫᱮᱱ ᱮᱱᱠᱷᱟᱱ ᱟᱨ ᱠᱳᱞᱠᱟᱛᱟ ᱛᱮ ᱟᱹᱜᱩᱭᱮᱢ᱾ ᱟᱪᱪᱷᱟ᱾ ᱟᱫᱚ ᱠᱳᱞᱠᱟᱛᱟ ᱛᱮ ᱱᱚᱰᱮ ᱛᱚ ᱵᱷᱚᱨᱛᱤ ᱨᱮ ᱵᱟᱠᱚ ᱦᱟᱛᱟᱣᱤᱧ ᱠᱟᱱᱟ ᱥᱠᱩᱞ ᱨᱮ᱾ ᱠᱳᱞᱠᱟᱛᱟ ᱨᱮᱢ ᱦᱮᱡ ᱮᱱᱟ ᱛᱤᱱᱟᱹᱜ ᱥᱟᱞ ᱠᱚᱛᱮ? 79᱾ ᱟᱪᱪᱷᱟ᱾ ᱟᱫᱚ ᱱᱚᱰᱮᱧ ᱦᱮᱡ ᱮᱱᱟ 79 ᱨᱮ, ᱵᱷᱚᱨᱛᱤ ᱵᱟᱠᱚ ᱦᱟᱛᱟᱣᱤᱧ ᱠᱟᱱᱟ᱾ ᱱᱚᱰᱮ ᱮᱰᱢᱤᱥᱚᱱ ᱴᱮᱥᱴ ᱮᱢ ᱦᱩᱭᱩᱜᱼᱟ᱾ ᱮᱰᱢᱤᱥᱚᱱ ᱴᱮᱥᱴ ᱨᱮᱫᱚ ᱤᱧ ᱵᱟᱵᱟ ᱞᱟᱹᱭᱫᱟ, ᱮᱰᱢᱤᱥᱚᱱ ᱴᱮᱥᱴ ᱨᱮᱫᱚ ᱵᱮᱠᱟᱨ, ᱱᱩᱭ ᱫᱚ ᱵᱟᱭ ᱫᱟᱲᱮᱭᱟᱜ ᱫᱚ ᱪᱮᱫ ᱦᱚᱸ᱾ ᱟᱫᱚ ᱡᱟᱦᱟᱸ ᱞᱮᱠᱟ ᱠᱟᱛᱮ ᱜᱮ ᱱᱟᱜ ᱠᱷᱟᱱ ᱩᱱᱠᱩ ᱢᱚᱦᱟᱥᱚᱭ ᱠᱚᱴᱷᱮᱱ ᱨᱟᱜ ᱱᱮᱦᱚᱨ ᱠᱟᱛᱮ ᱤᱧ ᱵᱟᱵᱟᱭ ᱵᱷᱚᱨᱛᱤ ᱠᱤᱫᱤᱧᱟᱭ᱾ ᱟᱫᱚ ᱤᱱᱠᱟᱹ ᱞᱮᱠᱟᱛᱮ ᱡᱟᱠ ᱛᱟᱭᱚᱢ ᱫᱟᱨᱟᱢ ᱨᱮᱫᱚ ᱟᱫᱚ ᱵᱚᱞᱮ ᱱᱮᱥ ᱡᱩᱫᱤ ᱵᱟᱝᱜᱮ ᱡᱩᱫᱤ ᱯᱟᱥ ᱠᱷᱟᱱ ᱫᱚ, ᱩᱱᱠᱷᱟᱱ ᱫᱚ ᱟᱫᱚ ᱟᱞᱚᱯᱮ ᱫᱚᱦᱚᱭ, ᱢᱤᱫᱴᱟᱝ ᱫᱟᱣ ᱡᱮᱱᱚ ᱮᱢᱟᱭ ᱯᱮ᱾ ᱟᱫᱚ ᱫᱟᱣ ᱠᱚ ᱮᱢᱟᱫᱤᱧᱟ, ᱟᱫᱚ ᱵᱷᱚᱨᱛᱤ ᱠᱤᱫᱤᱧᱟ ᱠᱚ, ᱩᱱ ᱠᱷᱚᱱ ᱟᱫᱚ ᱠᱳᱞᱠᱟᱛᱟ ᱨᱮᱜᱮ ᱢᱤᱱᱟᱹᱧᱟ᱾ 1979 ᱠᱷᱚᱱᱟᱜ ᱠᱳᱞᱠᱟᱛᱟ ᱨᱮ ᱢᱮᱱᱟᱜ ᱟᱠᱟᱫ ᱢᱮᱭᱟ᱾ ᱚᱱᱮ ᱩᱱ ᱚᱠᱛᱚ ᱠᱳᱞᱠᱟᱛᱟ ᱨᱮ ᱱᱚᱰᱮ ᱪᱮᱫ ᱞᱮᱠᱟ ᱛᱟᱦᱮᱸ ᱠᱟᱱᱟ ᱯᱚᱨᱤᱵᱮᱥ? ᱛᱤᱱᱟᱹᱜ ᱵᱟᱹᱲᱛᱤ ᱦᱚᱲ ᱠᱚ ᱠᱟᱹᱢᱤ ᱠᱟᱱ ᱛᱟᱦᱮᱱᱟ ᱥᱮ ᱛᱤᱱᱟᱹᱜ ᱜᱟᱱ ᱠᱚ ᱜᱤᱨᱟᱹᱵᱟᱹᱥᱤ ᱞᱮᱱᱟ ᱟᱯᱮᱭᱟᱜ ᱥᱩᱨ ᱥᱩᱯᱩᱨ ᱠᱚᱨᱮ? ᱟᱫᱚ ᱥᱩᱨ ᱥᱩᱯᱩᱨ ᱜᱤᱨᱟᱹᱵᱟᱹᱥᱤ ᱫᱚ ᱠᱷᱩᱵ ᱢᱤᱫᱴᱟᱝ ᱫᱚ ᱵᱟᱹᱧ ᱧᱮᱞ ᱟᱠᱟᱫ ᱠᱚᱣᱟ ᱩᱱᱫᱚ᱾ ᱟᱞᱮ ᱡᱮᱢᱚᱱ ᱚᱸᱰᱮ ᱮᱠᱞᱟ ᱜᱮ ᱛᱟᱦᱮᱸ ᱠᱟᱱᱟ, ᱡᱟᱦᱟᱱᱟᱜ ᱞᱟᱹᱠᱛᱤ ᱦᱩᱭ ᱞᱮᱱᱠᱷᱟᱱ ᱵᱟᱵᱟ ᱥᱟᱞᱟᱜ ᱱᱚᱣᱟ ᱵᱷᱚᱵᱟᱱᱤᱯᱩᱨ ᱠᱩᱱᱰᱩᱞᱮᱱ ᱱᱚᱰᱮ ᱦᱤᱡᱩᱜ ᱛᱟᱦᱮᱸᱫ, ᱱᱚᱣᱟ ᱢᱮᱥ ᱠᱚᱨᱮ ᱛᱟᱦᱮᱸ ᱠᱟᱱᱟ᱾ ᱦᱮᱸ, ᱢᱮᱥ ᱠᱚᱨᱮ ᱧᱮᱞ ᱠᱚ ᱛᱟᱦᱮᱸᱫ᱾ ᱟᱨ ᱚᱱᱟ ᱠᱟᱸᱠᱩᱲᱜᱟᱹᱪᱷᱤ ᱠᱚᱨᱮ ᱢᱤᱫ ᱵᱟᱨ ᱥᱟᱱᱛᱟᱲ ᱠᱚᱠᱚ ᱛᱟᱦᱮᱸ ᱠᱟᱱᱟ ᱠᱚ᱾ ᱤᱱᱟᱹ ᱚᱠᱛᱚ ᱫᱚ ᱟᱨᱠᱤ᱾ ᱟᱪᱪᱷᱟ, ᱟᱛᱳ ᱠᱷᱚᱱᱟᱜ ᱠᱳᱞᱠᱟᱛᱟ ᱨᱮᱢ ᱦᱮᱡ ᱮᱱᱟ, ᱟᱢᱮᱢ ᱞᱟᱹᱭᱮᱫᱼᱟ ᱡᱮ ᱟᱛᱳ ᱨᱮ ᱜᱟᱭᱟᱱᱮᱢ ᱧᱮᱞᱮᱫ ᱛᱟᱦᱮᱸᱫ, ᱜᱟᱭᱟᱱ ᱨᱮ ᱟᱢᱟᱜ ᱵᱟᱹᱲᱛᱤ ᱨᱟᱹᱥᱠᱟᱹ ᱛᱟᱦᱮᱸ ᱠᱟᱱ ᱛᱟᱢᱟ᱾ ᱠᱳᱞᱠᱟᱛᱟ ᱨᱮ ᱦᱮᱡ ᱠᱟᱛᱮ ᱦᱚᱸ ᱱᱤᱭᱟᱹ ᱨᱟᱹᱥᱠᱟᱹ ᱫᱚ ᱛᱟᱦᱮᱸᱱ ᱜᱮᱭᱟ? ᱱᱚᱣᱟ ᱨᱟᱹᱥᱠᱟᱹ ᱛᱟᱦᱮᱸ ᱠᱟᱱ ᱜᱮᱛᱤᱧᱟ᱾ ᱟᱪᱪᱷᱟ᱾ ᱱᱚᱣᱟ ᱨᱟᱹᱥᱠᱟᱹ ᱫᱚ ᱛᱟᱦᱮᱸ ᱠᱟᱱ ᱜᱮᱛᱤᱧᱟ᱾ ᱚᱱᱟ ᱨᱟᱹᱥᱠᱟᱹ ᱦᱮᱡ ᱠᱟᱛᱮ ᱱᱚᱰᱮ ᱠᱳᱞᱠᱟᱛᱟ ᱨᱮ ᱡᱚᱠᱷᱚᱱᱤᱧ ᱛᱟᱦᱮᱸᱭᱮᱱᱟ, ᱚᱱᱟ ᱡᱚᱠᱷᱚᱱ 8 9 ᱤᱧ ᱯᱟᱥ ᱠᱮᱜᱼᱟ, ᱦᱮᱸ, ᱯᱟᱥ ᱠᱮᱫ ᱠᱷᱟᱱ ᱫᱚ ᱟᱫᱚ ᱱᱚᱰᱮ ᱟᱞᱮ ᱡᱟᱦᱟᱸ ᱯᱟᱲᱟ ᱨᱮᱞᱮ ᱛᱟᱦᱮᱸ ᱠᱟᱱᱟᱞᱮ, ᱚᱸᱰᱮ ᱢᱤᱫᱴᱟᱝ ᱠᱞᱟᱵᱽ ᱛᱟᱦᱮᱸ ᱠᱟᱱᱟ᱾ ᱚᱸᱰᱮ ᱠᱞᱟᱵᱽ ᱨᱮ ᱢᱟᱱᱮ ᱱᱟᱴᱚᱠ ᱦᱩᱭᱩᱜ ᱛᱟᱦᱮᱸᱫ᱾ ᱵᱟᱝᱞᱟ ᱱᱟᱴᱚᱠ? ᱵᱟᱝᱞᱟ ᱱᱟᱴᱚᱠ ᱦᱩᱭᱩᱜ ᱛᱟᱦᱮᱸᱫ᱾ ᱟᱫᱚ ᱱᱟᱴᱚᱠ ᱨᱮ ᱩᱱ ᱥᱚᱢᱚᱭ ᱩᱱᱠᱩ ᱥᱮᱬᱟ ᱥᱤᱞᱯᱤ ᱚᱸᱰᱮ ᱠᱚ ᱦᱤᱡᱩᱜ ᱛᱟᱦᱮᱸᱫ᱾ ᱟᱪᱪᱷᱟ᱾ ᱟᱫᱚ ᱚᱸᱰᱮ ᱧᱮᱞ ᱧᱮᱞ ᱛᱮ ᱩᱱᱠᱩ ᱥᱟᱞᱟᱜ ᱦᱚᱸᱧ ᱢᱮᱥᱟ ᱞᱤᱫᱤᱧᱟ ᱠᱚ, ᱢᱤᱫᱴᱟᱝ ᱵᱟᱨᱭᱟ ᱤᱭᱟᱹᱨᱮ, ᱜᱟᱭᱟᱱ ᱨᱮᱠᱚ ᱢᱮᱥᱟ ᱞᱤᱫᱤᱧᱟ᱾ ᱮᱛᱚᱦᱚᱵ ᱥᱮᱫ ᱫᱚ ᱟᱢ ᱫᱚ ᱚᱵᱷᱤᱱᱚᱭ ᱨᱮᱜᱮ ᱵᱟᱹᱲᱛᱤ ᱨᱟᱹᱥᱠᱟᱹ ᱛᱟᱦᱮᱸ ᱠᱟᱱ ᱛᱟᱢᱟ? ᱚᱵᱷᱤᱱᱚᱭ ᱨᱮᱜᱮ ᱵᱟᱹᱲᱛᱤ ᱛᱟᱦᱮᱸ ᱠᱟᱱ ᱛᱤᱧᱟ᱾ ᱫᱤᱥᱚᱢ ᱚᱲᱟᱜ ᱨᱮᱦᱚᱸ ᱡᱚᱠᱷᱚᱱ ᱦᱩᱰᱤᱧ ᱛᱟᱦᱮᱸ ᱠᱟᱱᱟ, ᱩᱱ ᱫᱚ ᱢᱤᱫ ᱫᱚ ᱠᱩᱲᱤ ᱜᱤᱫᱽᱨᱟᱹ ᱫᱚ ᱵᱟᱠᱚ ᱮᱱᱮᱡ ᱠᱟᱱ ᱛᱟᱦᱮᱸᱫ᱾ ᱠᱚᱲᱟ ᱜᱤᱫᱽᱨᱟᱹ ᱠᱚ ᱮᱱᱮᱡ ᱠᱟᱱ ᱛᱟᱦᱮᱸᱫ᱾ ᱟᱫᱚ ᱟᱞᱮ ᱢᱤᱫ ᱡᱟᱦᱟᱸᱭ ᱡᱩᱨᱤ ᱞᱮ ᱛᱟᱦᱮᱸ ᱠᱟᱱᱟᱞᱮ, ᱟᱞᱮ ᱡᱷᱚᱛᱚᱢ ᱟᱞᱮ ᱫᱚ ᱚᱱᱟᱞᱮ ᱮᱱᱮᱡ ᱛᱟᱦᱮᱸᱞᱮ᱾ ᱮᱱᱮᱡ ᱟᱞᱮ, ᱦᱮᱸ, ᱠᱩᱲᱤ ᱜᱤᱫᱽᱨᱟᱹ ᱥᱟᱡᱟᱣ ᱠᱩᱲᱤ ᱜᱤᱫᱽᱨᱟᱹ ᱥᱟᱡᱟᱣ ᱠᱟᱛᱮ᱾ ᱟᱪᱪᱷᱟ᱾ ᱟᱫᱚ ᱚᱱᱟ ᱟᱛᱳ ᱨᱮᱦᱚᱸ ᱛᱚ ᱵᱤᱵᱷᱤᱱᱱᱚ ᱚᱠᱮᱥᱚᱱ ᱨᱮ ᱢᱤᱫ ᱫᱚ ᱩᱫᱩᱜ ᱦᱩᱭᱩᱜ ᱠᱟᱱ ᱜᱮ᱾ ᱮᱢᱚᱱᱠᱤ ᱤᱧᱟᱹᱜ ᱩᱭᱦᱟᱹᱨ ᱦᱮᱱᱟᱜ ᱛᱤᱧᱟ, ᱥᱚᱱᱤ ᱢᱮᱞᱟ ᱨᱮᱦᱚᱸ ᱩᱱᱫᱚ ᱟᱞᱮ ᱚᱸᱰᱮ ᱢᱤᱫᱴᱟᱝ ᱥᱚᱱᱤ ᱢᱮᱞᱟ ᱦᱩᱭᱩᱜᱼᱟ ᱟᱨᱠᱤ, ᱤᱭᱟᱹᱨᱮ, ᱱᱚᱣᱟ ᱥᱟᱠᱨᱟᱛ ᱯᱚᱨᱮ ᱯᱚᱨᱮ ᱥᱚᱱᱤ ᱢᱮᱞᱟ ᱦᱩᱭᱩᱜᱼᱟ᱾ ᱥᱚᱱᱤ ᱢᱮᱞᱟ ᱡᱟᱛᱨᱟ ᱞᱮ ᱤᱫᱤ ᱞᱮᱫ ᱞᱮ ᱵᱟᱸᱠᱩᱲᱟ ᱨᱮᱱᱟᱜ ᱚᱱᱟ ᱫᱚ ᱢᱚᱴᱜᱚᱫᱟ᱾ ᱢᱚᱴᱜᱚᱫᱟ᱾ ᱢᱚᱴᱜᱚᱫᱟ ᱥᱚᱱᱤ ᱢᱮᱞᱟ ᱡᱟᱛᱨᱟ ᱞᱮ ᱤᱫᱤ ᱞᱮᱫᱼᱟ᱾ ᱟᱪᱪᱷᱟ, ᱮᱱᱠᱷᱟᱱ ᱱᱚᱰᱮᱢ ᱦᱮᱡ ᱮᱱᱟ, ᱵᱟᱝᱞᱟ ᱱᱟᱴᱚᱠ ᱥᱟᱞᱟᱜ ᱱᱟᱥᱮᱱᱟᱜ ᱮᱢ ᱡᱚᱯᱲᱟᱣ ᱮᱱᱟ᱾ ᱤᱱᱟᱹ ᱛᱟᱭᱚᱢ ᱵᱟᱹᱭ ᱵᱟᱹᱭᱛᱮ ᱯᱟᱲᱦᱟᱣ ᱮᱢ ᱢᱩᱪᱟᱹᱫ ᱠᱮᱫᱟ ᱛᱤᱱᱟᱹᱜ ᱥᱟᱞ ᱠᱚᱛᱮ? ᱤᱧ ᱫᱚ ᱱᱚᱣᱟ 85-86 ᱨᱤᱧ ᱢᱩᱪᱟᱹᱫ ᱠᱮᱜᱼᱟ ᱟᱨᱠᱤ᱾ 12 ᱠᱞᱟᱥ, ᱜᱨᱮᱡᱩᱭᱮᱥᱚᱱ ᱤᱧ ᱮᱢ ᱞᱟᱜᱼᱟ, ᱤᱧ ᱫᱚ ᱵᱟᱹᱧ ᱯᱟᱥ ᱠᱟᱜᱼᱟ᱾ ᱟᱪᱪᱷᱟ᱾ ᱜᱨᱮᱡᱩᱭᱮᱥᱚᱱ ᱵᱟᱹᱧ ᱠᱚᱢᱯᱞᱤᱴ ᱫᱟᱲᱮ ᱠᱟᱣᱫᱟ᱾ ᱟᱫᱚ ᱚᱱᱟ ᱞᱟᱦᱟᱨᱮ ᱵᱟᱵᱟ ᱡᱚᱠᱷᱚᱱᱮ ᱛᱟᱦᱮᱸ ᱠᱟᱱᱟ, ᱚᱥᱮᱠᱟ ᱥᱟᱞᱟᱜ ᱡᱚᱯᱲᱟᱣ ᱛᱟᱦᱮᱸ ᱠᱟᱱᱟ᱾ ᱟᱫᱚ ᱚᱥᱮᱠᱟ ᱡᱚᱠᱷᱚᱱ ᱡᱚᱯᱲᱟᱣ ᱛᱟᱦᱮᱸ ᱠᱟᱱ, ᱩᱱ ᱥᱚᱢᱚᱭ ᱠᱳᱞᱠᱟᱛᱟ ᱨᱮ ᱢᱤᱫᱴᱟᱝ ᱚᱯᱮᱨᱟ ᱛᱟᱦᱮᱸ ᱠᱟᱱ ᱛᱟᱦᱮᱸᱫ, ᱠᱳᱞᱠᱟᱛᱟ ᱠᱷᱮᱨᱣᱟᱞ ᱚᱯᱮᱨᱟ᱾ ᱟᱪᱪᱷᱟ᱾ ᱚᱱᱟ ᱠᱳᱞᱠᱟᱛᱟ ᱠᱷᱮᱨᱣᱟᱞ ᱚᱯᱮᱨᱟ ᱩᱱ ᱫᱚ ᱜᱚᱴᱟ ᱡᱟᱛᱨᱟ ᱠᱚ ᱩᱫᱩᱜ ᱛᱟᱦᱮᱸᱫ᱾ ᱟᱫᱚ ᱵᱟᱵᱟ ᱥᱟᱞᱟᱜ ᱛᱮ ᱩᱱ ᱫᱚᱧ ᱥᱮᱱᱚᱜ ᱛᱟᱦᱮᱸᱫ᱾ ᱟᱢᱟᱜ ᱪᱟᱹᱠᱨᱤ ᱡᱤᱭᱚᱱ ᱛᱤᱥ ᱠᱚᱛᱮ ᱮᱦᱚᱵ ᱮᱱᱟ? ᱤᱧᱟᱹᱜ ᱪᱟᱹᱠᱨᱤ ᱡᱤᱵᱚᱱ ᱫᱚ 1987 ᱥᱟᱞ᱾ ᱮᱛᱚᱦᱚᱵ ᱠᱟᱹᱢᱤ, ᱮᱛᱚᱦᱚᱵ ᱯᱳᱥᱴᱤᱝ? ᱯᱳᱥᱴᱤᱝ ᱚᱱᱟ ᱩᱞᱴᱟᱰᱟᱸᱜᱟ 5th battalion ᱨᱮ᱾ ᱯᱩᱞᱤᱥ ᱨᱮᱜᱮ? ᱯᱩᱞᱤᱥ ᱨᱮᱜᱮ᱾ ᱟᱪᱪᱷᱟ, ᱟᱢ ᱯᱩᱞᱤᱥ ᱨᱮᱢ ᱵᱟᱦᱟᱞᱤᱭᱮᱱᱟ ᱟᱨ ᱱᱚᱛᱮ ᱠᱷᱮᱨᱣᱟᱞ ᱚᱯᱮᱨᱟ ᱥᱟᱞᱟᱜ ᱟᱢᱟᱜ ᱥᱟᱹᱜᱟᱹᱭ ᱦᱚᱸ ᱡᱚᱲᱟᱣ ᱮᱱᱟ? ᱵᱟᱝ, ᱠᱷᱮᱨᱣᱟᱞ ᱚᱯᱮᱨᱟ ᱫᱚ ᱞᱟᱦᱟᱛᱮ᱾ ᱠᱷᱮᱨᱣᱟᱞ ᱚᱯᱮᱨᱟ ᱫᱚ ᱥᱟᱞᱟᱜ ᱫᱚ ᱞᱟᱦᱟᱛᱮ, ᱩᱱ ᱫᱚ ᱪᱟᱹᱠᱨᱤ ᱠᱚᱫᱚ ᱟᱹᱣᱨᱤᱧ ᱧᱟᱢᱟ᱾ ᱚᱱᱟ 9, 10 ᱤᱧ ᱡᱟᱹᱱᱤᱡ ᱯᱟᱲᱦᱟᱜ ᱠᱟᱱᱟ, ᱩᱱ ᱥᱚᱢᱚᱭ ᱠᱷᱮᱨᱣᱟᱞ ᱚᱯᱮᱨᱟ ᱪᱟᱞᱟᱜ ᱠᱟᱱᱟ ᱟᱨᱠᱤ᱾ ᱟᱪᱪᱷᱟ᱾ ᱩᱱ ᱫᱚ ᱜᱚᱴᱟ ᱜᱮᱠᱚ ᱩᱫᱩᱜ ᱟᱹᱪᱩᱨᱮᱫᱼᱟ ᱠᱚ, ᱩᱱ ᱫᱚ ᱩᱱᱠᱩ ᱥᱟᱞᱟᱜ ᱤᱧ ᱪᱟᱞᱟᱜ ᱛᱟᱦᱮᱸᱫ᱾ ᱵᱟᱵᱟᱭ ᱪᱟᱞᱟᱜᱼᱟ, ᱤᱧ ᱦᱚᱸᱧ ᱪᱟᱞᱟᱜ ᱠᱟᱱᱟ᱾ ᱟᱨ ᱥᱟᱱᱛᱟᱲᱤ ᱜᱟᱭᱟᱱ ᱨᱮᱱᱟᱜ ᱱᱟᱜᱟᱢ ᱡᱩᱫᱤ ᱵᱚᱱ ᱧᱮᱞᱟ, ᱠᱷᱮᱨᱣᱟᱞ ᱚᱯᱮᱨᱟ ᱫᱚ ᱥᱟᱱᱛᱟᱲᱤ ᱜᱟᱭᱟᱱ ᱨᱮ ᱢᱤᱫᱴᱮᱱ ᱦᱩᱞᱟᱹ ᱪᱚᱢᱠᱟᱣᱮ ᱥᱤᱨᱡᱟᱹᱣ ᱞᱮᱫᱟ᱾ ᱟᱹᱰᱤ ᱱᱟᱣᱟᱱᱟᱜ ᱥᱟᱛᱟᱢ ᱠᱚ, ᱱᱟᱣᱟᱱᱟᱜ ᱫᱤᱥ ᱦᱩᱫᱤᱥ ᱠᱚ, ᱱᱤᱭᱟᱹ ᱠᱚ ᱟᱛᱮᱫ ᱥᱟᱱᱛᱟᱲᱤ ᱜᱟᱭᱟᱱ ᱨᱮ ᱠᱷᱮᱨᱣᱟᱞ ᱚᱯᱮᱨᱟᱭ ᱞᱟᱦᱟ ᱦᱮᱡ ᱞᱮᱱᱟ᱾ ᱚᱱᱟ ᱚᱯᱮᱨᱟ ᱨᱮᱱᱟᱜ ᱠᱟᱹᱢᱤ ᱠᱟᱡᱽ ᱠᱚ ᱵᱟᱵᱚᱫ ᱛᱮ ᱛᱮᱦᱮᱧ ᱨᱮᱱ ᱟᱸᱡᱚᱢᱤᱭᱟᱹ ᱠᱚ ᱱᱟᱥᱮᱱᱟᱜ ᱞᱟᱹᱭ ᱟᱠᱚ ᱢᱮ᱾ ᱪᱮᱫ ᱞᱮᱠᱟ ᱛᱟᱦᱮᱸ ᱠᱟᱱᱟ ᱩᱱ ᱡᱚᱠᱷᱟᱱ? ᱪᱮᱫ ᱠᱚᱯᱮ ᱠᱟᱹᱢᱤᱭᱮᱫ ᱛᱟᱦᱮᱱᱟ? ᱪᱮᱫ ᱞᱮᱠᱟ? ᱤᱧ ᱫᱚ ᱴᱷᱤᱠ ᱤᱧᱟᱹᱜ ᱨᱳᱞ ᱫᱚ, ᱵᱷᱩᱢᱤᱠᱟ ᱫᱚ ᱠᱷᱩᱵ ᱢᱤᱫᱴᱟᱝ ᱵᱟᱝ ᱛᱟᱦᱮᱸ ᱠᱟᱱᱟ ᱛᱚ᱾ ᱤᱧᱤᱧ ᱥᱮᱱᱚᱜ ᱛᱟᱦᱮᱸᱫ ᱟᱨ ᱜᱟᱭᱟᱱ ᱠᱚᱧ ᱧᱮᱞ ᱛᱟᱦᱮᱸᱫ᱾ ᱟᱨ ᱨᱤᱦᱟᱨᱥᱟᱞ ᱥᱚᱢᱚᱭ ᱢᱟᱱᱮ ᱤᱭᱟᱹ ᱨᱮᱠᱚ, ᱱᱚᱣᱟ ᱟᱫᱤ ᱥᱚᱯᱛᱚᱢ ᱜᱨᱟᱢ ᱨᱮ ᱢᱤᱫᱴᱟᱝ ᱡᱟᱭᱜᱟ ᱛᱟᱦᱮᱸ ᱠᱟᱱᱟ, ᱚᱸᱰᱮ ᱠᱚ ᱢᱟᱡᱷᱮ ᱠᱚ ᱨᱤᱦᱟᱨᱥᱟᱞ ᱛᱟᱦᱮᱸᱫ, ᱚᱸᱰᱮ ᱦᱚᱸᱧ ᱪᱟᱞᱟᱜ ᱛᱟᱦᱮᱸᱫ᱾ ᱦᱮᱸ, ᱵᱟᱹᱵᱩ ᱦᱤᱡᱩᱜ ᱢᱮ ᱱᱚᱰᱮ, ᱱᱚᱰᱮ ᱱᱚᱣᱟ ᱞᱮ ᱪᱟᱞᱟᱜᱼᱟ ᱥᱮ ᱱᱚᱰᱮ ᱠᱷᱚᱱ ᱵᱚᱱ ᱫᱮᱡᱚᱜᱼᱟ, ᱱᱚᱰᱮ ᱵᱚ ᱪᱟᱞᱟᱜᱼᱟ᱾ ᱟᱫᱚ ᱚᱱᱠᱟ, ᱟᱫᱚ ᱚᱸᱰᱮᱱᱟᱜ ᱥᱚᱢᱚᱭ ᱫᱚ ᱚᱱᱟ ᱢᱤᱫᱴᱟᱝ ᱡᱟᱦᱟᱸ ᱧᱮᱞ ᱟᱨᱠᱤ, ᱩᱱᱫᱚ ᱯᱟᱹᱦᱤᱞ ᱫᱚ ᱚᱱᱟ ᱧᱩᱢᱩᱨᱩᱢ ᱚᱱᱚᱞᱤᱭᱟᱹ ᱡᱚᱫᱩᱱᱟᱛᱷ ᱴᱩᱰᱩ, ᱩᱱᱤᱭᱟᱜ ᱧᱩᱛᱩᱢ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱩᱱᱠᱤᱱ ᱠᱤᱱ ᱛᱟᱦᱮᱸ ᱠᱟᱱᱟ ᱠᱤᱱ, ᱩᱱᱠᱤᱱᱟᱜ ᱟᱢᱚᱞ ᱠᱷᱚᱱ ᱜᱮ ᱡᱮ ᱱᱚᱜᱼᱚᱭ ᱡᱟᱛᱨᱟ ᱨᱮ ᱠᱩᱲᱤ ᱜᱤᱫᱽᱨᱟᱹ ᱠᱚ ᱥᱮᱞᱮᱫ ᱮᱱᱟ, ᱩᱱᱤᱭᱟᱜ ᱩᱫᱮᱞ ᱛᱮᱜᱮ, ᱩᱫᱽᱜᱟᱹᱣ ᱛᱮᱜᱮ ᱯᱳᱭᱞᱳ ᱠᱚ ᱮᱦᱚᱵ ᱞᱟᱜᱼᱟ ᱠᱚ᱾ ᱚᱱᱟ ᱞᱟᱦᱟ ᱫᱚ ᱠᱤᱱᱛᱩ ᱢᱟᱱᱮ ᱯᱷᱤᱢᱮᱞ ᱠᱮᱨᱮᱠᱴᱟᱨ ᱨᱮᱱᱟᱜ ᱡᱟᱦᱟᱸ ᱚᱵᱷᱤᱱᱚᱭ ᱠᱚᱫᱚ ᱠᱩᱲᱤ ᱜᱤᱫᱽᱨᱟᱹ ᱫᱚ ᱵᱟᱠᱚ ᱛᱟᱦᱮᱸ ᱠᱟᱱᱟ᱾ ᱚᱱᱟ ᱫᱚ ᱠᱷᱮᱨᱣᱟᱞ ᱚᱯᱮᱨᱟ ᱫᱟᱨᱟᱭ ᱛᱮᱜᱮ ᱮᱛᱚᱦᱚᱵ ᱮᱱᱟ᱾ ᱟᱪᱪᱷᱟ, ᱩᱱ ᱚᱠᱛᱮ ᱚᱠᱚᱭ ᱠᱚᱠᱚ ᱛᱟᱦᱮᱸ ᱠᱟᱱᱟ? ᱡᱮᱢᱚᱱ ᱯᱚᱧᱪᱟᱱᱚᱱ ᱠᱤᱥᱠᱩ, ᱨᱟᱵᱚᱱ ᱵᱟᱥᱠᱮ, ᱯᱩᱥᱯᱚᱞᱚᱛᱟ ᱢᱩᱨᱢᱩ, ᱡᱚᱢᱟᱫᱟᱨ ᱠᱤᱥᱠᱩ, ᱟᱨᱚ ᱩᱱᱠᱩ ᱠᱚᱞᱞᱟᱱᱤ ᱚᱱᱛᱮ ᱠᱷᱚᱱ ᱠᱚ ᱛᱟᱦᱮᱸ ᱠᱟᱱᱟ, ᱥᱩᱨᱟᱹᱭ ᱢᱩᱨᱢᱩ, ᱚᱱᱠᱟᱱ ᱠᱚ᱾ ᱢᱟᱱᱚᱛᱟᱱ ᱠᱚ ᱛᱟᱦᱮᱸ ᱠᱟᱱᱟ᱾ ᱟᱢ ᱫᱚ ᱤᱱᱟᱹ ᱚᱯᱮᱨᱟ ᱨᱮᱫᱚ ᱚᱵᱷᱤᱱᱚᱭ ᱫᱚ ᱵᱟᱢ ᱠᱚᱨᱟᱣ ᱠᱟᱫᱟ? ᱚᱵᱷᱤᱱᱚᱭ ᱫᱚ ᱵᱟᱝ᱾ ᱤᱧ ᱪᱟᱞᱟᱜ ᱛᱟᱦᱮᱸ ᱤᱧ, ᱵᱟᱹᱵᱩ ᱡᱟᱦᱟᱱᱟᱜ ᱠᱚ ᱢᱤᱛᱟᱹᱧ, "ᱵᱟᱹᱵᱩ ᱱᱚᱣᱟ ᱠᱚᱨᱟᱣ ᱢᱮ, ᱚᱱᱟ ᱧᱮᱞ ᱢᱮ, ᱚᱱᱟ ᱠᱚᱨᱟᱣ ᱛᱟᱵᱚᱱ ᱢᱮ, ᱦᱮᱸ, ᱚᱱᱟ ᱯᱟᱢᱯᱞᱮᱴ ᱠᱚ ᱛᱟᱦᱮᱱᱟ, ᱚᱱᱟ ᱠᱚ ᱰᱤᱥᱴᱨᱤᱵᱤᱭᱩᱴ ᱛᱟᱵᱚᱱ ᱢᱮ", ᱱᱚᱜᱼᱚᱭ ᱱᱤᱭᱟᱹ ᱠᱚᱜᱮᱧ ᱟᱹᱪᱩᱨ ᱛᱟᱦᱮᱸᱫ᱾ ᱟᱪᱪᱷᱟ, ᱤᱱᱟᱹ ᱯᱚᱨᱮ ᱵᱟᱹᱭ ᱵᱟᱹᱭ ᱛᱮ ᱚᱵᱷᱤᱱᱚᱭ ᱥᱮᱫ ᱫᱚ ᱪᱮᱫ ᱞᱮᱠᱟ ᱨᱮᱢ ᱦᱮᱡ ᱮᱱᱟ? ᱚᱵᱷᱤᱱᱚᱭ ᱨᱮᱫᱚ ᱟᱫᱚ ᱡᱚᱠᱷᱚᱱ ᱱᱚᱰᱮ ᱠᱨᱟᱭᱥᱤᱥ ᱥᱮᱴᱮᱨ ᱮᱱᱟ, ᱠᱨᱟᱭᱥᱤᱥ ᱥᱮᱴᱮᱨ ᱞᱮᱱᱟ, ᱤᱧ ᱫᱚ ᱚᱵᱷᱤᱱᱚᱭ ᱛᱮᱫᱚ ᱛᱤᱥ ᱨᱮᱦᱚᱸ ᱱᱟᱯᱟᱭ ᱥᱟᱺᱦᱤᱡ ᱫᱚ ᱵᱟᱹᱧ ᱚᱵᱷᱤᱱᱚᱭ ᱟᱠᱟᱫᱼᱟ᱾ ᱟᱪᱪᱷᱟ᱾ ᱚᱱᱟᱛᱮ ᱵᱷᱟᱜᱮ ᱠᱮᱨᱮᱠᱴᱟᱨ ᱨᱮᱱᱟᱜ ᱤᱧ ᱫᱚ ᱨᱳᱞ ᱠᱚᱦᱚᱸ ᱵᱟᱹᱧ ᱮᱢ ᱟᱠᱟᱫᱼᱟ, ᱵᱟᱹᱧ ᱧᱟᱢ ᱟᱠᱟᱫᱼᱟ᱾ ᱡᱚᱠᱷᱚᱱ ᱠᱳᱞᱠᱟᱛᱟ ᱨᱮ ᱱᱚᱣᱟ ᱠᱷᱮᱨᱣᱟᱞ ᱥᱟᱞᱟᱜ ᱤᱧ ᱛᱟᱦᱮᱸᱭᱮᱱᱟ, ᱜᱟᱛᱮᱭᱮᱱᱟ, ᱟᱫᱚ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ ᱨᱮ ᱠᱷᱮᱨᱣᱟᱞ ᱥᱚᱨᱮᱱᱟᱜ ᱵᱳᱭ ᱩᱱ ᱫᱚ ᱥᱟᱯᱲᱟᱜ ᱠᱟᱱᱟ᱾ ᱟᱪᱪᱷᱟ, ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ ᱟᱹᱰᱤ ᱧᱩᱛᱩᱢᱟᱱ ᱜᱟᱭᱟᱱ ᱫᱚᱞ᱾ ᱚᱱᱟ ᱫᱚ ᱮᱦᱚᱵ ᱥᱮᱫ ᱫᱚ ᱠᱷᱮᱨᱣᱟᱞ ᱥᱚᱨᱮᱱᱟᱜ ᱯᱩᱛᱷᱤ ᱟᱛᱮ ᱜᱮ ᱮᱦᱚᱵ ᱮᱱᱟ? ᱮᱦᱚᱵ ᱫᱚ ᱟᱨ ᱮᱴᱟᱜ ᱞᱟᱦᱟ ᱨᱮ ᱛᱟᱦᱮᱸ ᱠᱟᱱᱟ᱾ ᱟᱪᱪᱷᱟ᱾ ᱮᱴᱟᱜ ᱮᱴᱟᱜ ᱛᱟᱦᱮᱸ ᱠᱟᱱᱟ, ᱡᱮᱨᱚᱠᱚᱢ ᱥᱟᱹᱨᱤ ᱫᱷᱚᱨᱚᱢ ᱛᱟᱦᱮᱸ ᱠᱟᱱᱟ, ᱥᱟᱹᱨᱤ ᱫᱷᱚᱨᱚᱢ ᱦᱟᱸᱥᱫᱟᱜ ᱛᱟᱦᱮᱸ ᱠᱟᱱᱟ, ᱠᱤᱥᱟᱹᱬ ᱜᱚᱨᱚᱵᱽ, ᱟᱨᱚ ᱡᱟᱦᱟᱸ ᱫᱚ ᱱᱚᱣᱟ ᱠᱚᱫᱚ ᱵᱟᱹᱧ ᱫᱤᱥᱟᱹ ᱛᱤᱭᱳᱜᱟ᱾ ᱟᱪᱪᱷᱟ, ᱟᱪᱪᱷᱟ, ᱟᱪᱪᱷᱟ᱾ ᱯᱳᱭᱞᱳ ᱫᱚ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ ᱫᱚ ᱠᱷᱮᱨᱣᱟᱞ ᱥᱚᱨᱮᱱᱟᱜ ᱯᱩᱛᱷᱤ ᱫᱚ ᱛᱟᱦᱮᱸ ᱠᱟᱱᱟ, ᱠᱷᱮᱨᱣᱟᱞ ᱠᱚ ᱫᱤᱥᱟᱹ ᱠᱟᱛᱮᱫ᱾ ᱟᱪᱪᱷᱟ, ᱠᱷᱮᱨᱣᱟᱞ ᱠᱚ ᱫᱤᱥᱟᱹ ᱠᱟᱛᱮᱫ ᱱᱤᱭᱟᱹ ᱯᱩᱛᱷᱤ ᱫᱚ ᱠᱷᱮᱨᱣᱟᱞ ᱥᱚᱨᱮᱱ ᱚᱞᱟᱜ ᱯᱳᱭᱞᱳ ᱯᱩᱛᱷᱤ ᱛᱟᱦᱮᱸ ᱠᱟᱱᱟ, ᱡᱟᱦᱟᱸ ᱫᱚ ᱠᱷᱮᱨᱣᱟᱞ ᱨᱟᱹᱥᱠᱟᱹ ᱢᱚᱦᱚᱞᱮ ᱠᱚᱨᱟᱣ, ᱩᱫᱩᱜ ᱞᱮᱫᱟᱭ᱾ ᱩᱫᱩᱜ ᱞᱮᱫᱟᱭ, ᱦᱮᱸ ᱜᱮᱛᱚ? ᱤᱱᱟᱹ ᱯᱚᱨᱮ ᱛᱟᱭᱚᱢ ᱫᱟᱨᱟᱭ ᱨᱮ ᱡᱟᱣᱜᱮ ᱫᱩᱞᱟᱹᱲ ᱡᱤᱭᱟᱹᱲ ᱛᱟᱦᱮᱱ ᱢᱟ, ᱛᱷᱟᱹᱨᱤ ᱫᱟᱠᱟ ᱨᱮ ᱢᱮᱫ ᱫᱟᱜ, ᱢᱤᱫᱴᱟᱝ ᱯᱚᱨ ᱢᱤᱫᱴᱟᱝ ᱚᱞ ᱠᱮᱜᱼᱟᱭ᱾ ᱟᱫᱚ ᱩᱱᱤ ᱠᱷᱮᱨᱣᱟᱞ ᱥᱚᱨᱮᱱᱟᱜ ᱵᱳᱭ ᱡᱚᱠᱷᱚᱱ ᱚᱸᱰᱮ ᱥᱟᱯᱲᱟᱜ ᱠᱟᱱᱟ, ᱟᱫᱚ ᱡᱮᱦᱮᱛᱩ ᱢᱤᱫ ᱥᱟᱝ ᱞᱮᱫᱟᱞᱤᱧ ᱜᱟᱛᱮᱜ ᱟᱹᱞᱤᱧ, ᱤᱧ ᱦᱚᱸ ᱰᱤᱭᱩᱴᱤ ᱠᱷᱚᱱ ᱟᱡ ᱴᱷᱮᱱ ᱥᱚᱢᱚᱭᱤᱧ ᱠᱟᱴᱟᱣᱟ, ᱟᱡ ᱦᱚᱸ ᱚᱯᱷᱤᱥ ᱠᱷᱚᱱ ᱦᱤᱡᱩᱜᱼᱟ, ᱟᱫᱚ ᱪᱚᱞᱚ ᱠᱟᱥᱤᱯᱩᱨ ᱞᱟᱝ ᱪᱟᱞᱟᱜᱼᱟ᱾ ᱦᱟᱸᱰᱮ ᱱᱚᱝᱠᱟ ᱠᱚ ᱠᱚᱨᱟᱣᱮᱫᱼᱟ᱾ ᱟᱫᱚ ᱪᱟᱞᱟᱣ ᱪᱟᱞᱟᱣ ᱛᱮ ᱠᱷᱮᱨᱣᱟᱞ ᱥᱚᱨᱮᱱ ᱜᱮ ᱤᱧ ᱫᱚ ᱠᱟᱥᱤᱯᱩᱨ ᱛᱷᱤᱭᱮᱴᱟᱨ ᱫᱚᱭ ᱤᱫᱤ ᱞᱤᱫᱤᱧᱟ᱾ ᱟᱨ ᱩᱱᱠᱩ ᱥᱟᱝ ᱮ ᱩᱯᱨᱩᱢ ᱞᱤᱫᱤᱧᱟ᱾ ᱟᱫᱚ ᱩᱱᱠᱩ ᱨᱮᱱ ᱦᱚᱲ ᱠᱚ ᱠᱨᱟᱭᱥᱤᱥ ᱜᱮᱭᱟ ᱠᱚ᱾ ᱟᱫᱚᱧ ᱪᱟᱞᱟᱣ ᱪᱟᱞᱟᱣ ᱛᱮ ᱤᱧ ᱨᱟᱹᱥᱠᱟᱹᱧ ᱵᱩᱡᱷᱟᱹᱣ ᱮᱱᱟ, ᱚᱸᱰᱮ ᱢᱚᱱᱮ ᱛᱚᱞ ᱮᱱ ᱛᱤᱧᱟ ᱠᱟᱥᱤᱯᱩᱨ ᱨᱮ᱾ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ, ᱚᱱᱟ ᱫᱚ ᱠᱳᱞᱠᱟᱛᱟ ᱨᱮᱱᱟᱜ ᱴᱷᱤᱠᱟᱹᱱᱟ ᱛᱮ ᱢᱤᱫᱴᱮᱱ ᱫᱚᱞ ᱛᱟᱦᱮᱸ ᱠᱟᱱᱟ᱾ ᱟᱛᱳ ᱟᱛᱳ ᱠᱚ ᱩᱫᱩᱜᱮᱫ ᱛᱟᱦᱮᱱᱟ ᱜᱟᱭᱟᱱ ᱠᱚ᱾ ᱟᱨ ᱱᱚᱜᱼᱚ ᱱᱚᱣᱟ ᱡᱟᱛᱨᱟ ᱯᱟᱨᱴᱤ ᱦᱚᱛᱮ ᱛᱮ ᱟᱢᱟᱜ ᱯᱳᱭᱞᱳ ᱩᱛᱟᱹᱨ ᱯᱩᱛᱷᱤ ᱫᱚ ᱚᱠᱟ ᱛᱟᱦᱮᱸ ᱠᱟᱱᱟ, ᱡᱟᱦᱟᱸ ᱫᱤᱥᱚᱢ ᱦᱚᱲ ᱥᱟᱢᱟᱝ ᱨᱮ ᱠᱚ ᱥᱚᱫᱚᱨ ᱥᱟᱢᱟᱝ ᱞᱮᱫ? ᱤᱧᱟᱹᱜ ᱯᱳᱭᱞᱳ ᱩᱛᱟᱹᱨ ᱯᱩᱛᱷᱤ ᱛᱟᱦᱮᱸ ᱠᱟᱱᱟ ᱥᱟᱹᱜᱩᱱ ᱥᱤᱠᱟᱹᱨᱤᱭᱟᱹ᱾ ᱥᱟᱹᱜᱩᱱ ᱥᱤᱠᱟᱹᱨᱤᱭᱟᱹ᱾ ᱚᱱᱟ ᱥᱟᱞ ᱠᱚ ᱫᱤᱥᱟᱹ ᱢᱮᱱᱟᱜ ᱟᱠᱟᱫ ᱛᱟᱢᱟ? ᱚᱱᱟ ᱫᱚ ᱥᱚᱢᱵᱷᱚᱵᱚᱛᱚ 90-91 ᱦᱩᱭ ᱫᱟᱲᱮᱭᱟᱜᱼᱟ᱾ ᱟᱪᱪᱷᱟ᱾ ᱪᱮᱫᱟᱜ ᱢᱟ, ᱢᱟᱱᱮ, ᱠᱷᱮᱨᱣᱟᱞ ᱥᱚᱨᱮᱱ ᱠᱷᱮᱨᱣᱟᱞ ᱰᱨᱟᱢᱟᱴᱤᱠ ᱢᱤᱫᱴᱟᱝ ᱫᱚᱞᱮ ᱜᱚᱴᱷᱚᱱ ᱠᱮᱜᱼᱟ, ᱢᱟᱨᱥᱟᱞ ᱜᱟᱶᱛᱟ ᱠᱚ ᱛᱮᱭᱟᱨ ᱠᱮᱜᱼᱟ ᱠᱚ᱾ ᱟᱫᱚ ᱠᱷᱮᱨᱣᱟᱞ ᱥᱚᱨᱮᱱ ᱩᱱ ᱫᱚ ᱵᱳᱭ ᱟᱫᱚ ᱠᱷᱮᱨᱣᱟᱞ ᱨᱟᱹᱥᱠᱟᱹ ᱢᱚᱦᱚᱞ ᱨᱮᱫᱚ ᱵᱟᱭ ᱮᱢ ᱞᱟᱜᱼᱟ ᱟᱨᱠᱤ᱾ ᱟᱪᱪᱷᱟ᱾ ᱟᱫᱚ ᱩᱱ ᱥᱚᱢᱚᱭ ᱵᱳᱭ ᱨᱮᱱᱟᱜ ᱠᱨᱟᱭᱥᱤᱥ ᱦᱩᱭᱱᱟ᱾ ᱟᱫᱚ ᱞᱟᱦᱟ ᱠᱷᱚᱱ ᱜᱮ ᱞᱟᱹᱭ ᱞᱮᱫᱼᱟᱭ ᱡᱮ ᱱᱚᱝᱠᱟ ᱵᱳᱭ ᱠᱟᱞᱚᱢ ᱫᱚ ᱤᱧ ᱟᱞᱟᱫᱟ ᱩᱱᱠᱩ ᱰᱨᱟᱢᱟᱴᱤᱠ ᱠᱞᱟᱵᱽ ᱞᱮ ᱧᱩᱛᱩᱢ ᱛᱮ ᱟᱞᱮ ᱵᱳᱭ ᱞᱮ ᱠᱚᱨᱟᱣᱮᱫᱼᱟ, ᱛᱚ ᱵᱳᱭ ᱵᱟᱹᱱᱩᱜ ᱠᱟᱫᱟ᱾ ᱟᱫᱚ ᱩᱱ ᱥᱚᱢᱚᱭ ᱟᱫᱚ ᱚᱱᱟ ᱥᱟᱹᱜᱩᱱ ᱥᱤᱠᱟᱹᱨ ᱯᱩᱛᱷᱤ ᱤᱧ ᱚᱞ ᱠᱮᱫᱼᱟ ᱟᱨᱠᱤ᱾ ᱟᱫᱚ ᱤᱱᱟᱹ ᱥᱮᱨᱢᱟ ᱜᱮ ᱚᱱᱟ ᱢᱤᱫ ᱥᱮᱨᱢᱟ ᱚᱱᱟ ᱜᱮ ᱮᱦᱚᱵ ᱦᱩᱭᱱᱟ ᱟᱨᱠᱤ᱾ ᱟᱪᱪᱷᱟ, ᱥᱟᱹᱜᱩᱱ ᱥᱤᱠᱟᱹᱨᱤᱭᱟᱹ, ᱤᱱᱟᱹ ᱛᱟᱭᱚᱢ ᱟᱨᱚ ᱟᱭᱢᱟ ᱜᱟᱭᱟᱱ ᱨᱟᱹᱥᱠᱟᱹ ᱢᱚᱦᱚᱞ ᱦᱚᱛᱮᱛᱮ ᱩᱫᱮᱞ ᱮᱱᱟ᱾ ᱟᱫᱚ ᱛᱤᱱᱟᱹᱜ ᱜᱟᱱ ᱜᱟᱭᱟᱱ ᱩᱱᱠᱩ ᱠᱚ ᱩᱫᱩᱜ ᱟᱠᱟᱫ ᱛᱟᱢᱟ? ᱤᱧᱟᱹᱜ ᱫᱚ ᱡᱷᱚᱛᱚ ᱜᱮ ᱛᱩᱨᱩᱭ ᱜᱚᱴᱟᱝ ᱵᱳᱭᱤᱧ ᱚᱞ ᱞᱟᱜᱼᱟ ᱚᱸᱰᱮ᱾ ᱛᱩᱨᱩᱭ ᱜᱚᱴᱟᱝ ᱵᱳᱭ ᱫᱚ ᱠᱚ ᱩᱫᱩᱜ ᱟᱠᱟᱫᱟ᱾ ᱟᱪᱪᱷᱟ, ᱱᱟᱥᱮᱱᱟᱜ ᱡᱩᱫᱤ ᱧᱩᱛᱩᱢ ᱠᱚᱢ ᱞᱟᱹᱭ ᱠᱷᱟᱡ᱾ ᱯᱳᱭᱞᱳ ᱯᱩᱛᱷᱤ ᱛᱟᱦᱮᱸ ᱠᱟᱱᱟ ᱥᱟᱹᱜᱩᱱ ᱥᱤᱠᱟᱹᱨᱤᱭᱟᱹ᱾ ᱤᱱᱟᱹ ᱛᱟᱭᱚᱢ ᱠᱟᱹᱭ ᱫᱚ ᱚᱠᱚᱭᱟ, ᱤᱱᱟᱹ ᱛᱟᱭᱚᱢ ᱚᱛᱮ ᱴᱟᱢᱟᱠ ᱥᱟᱰᱮ ᱠᱟᱱ, ᱤᱱᱟᱹ ᱛᱟᱭᱚᱢ ᱵᱷᱟᱨᱚᱛ ᱟᱭᱳ ᱨᱮᱱ ᱠᱚᱝᱠᱚ ᱦᱚᱯᱚᱱ, ᱠᱷᱮᱨᱣᱟᱞ ᱠᱚ ᱫᱤᱥᱟᱹ ᱠᱟᱛᱮ, ᱫᱮᱥ ᱪᱚ ᱟᱹᱪᱩᱨᱮᱱ, ᱫᱤᱥᱚᱢ ᱪᱚ ᱵᱤᱦᱩᱨᱮᱱ᱾ ᱱᱚᱜᱼᱚᱭ ᱟᱢᱟᱜ ᱯᱳᱭᱞᱳ ᱩᱛᱟᱹᱨ ᱡᱟᱦᱟᱸ ᱯᱩᱛᱷᱤ ᱛᱟᱢ ᱥᱟᱹᱜᱩᱱ ᱥᱤᱠᱟᱹᱨᱤᱭᱟᱹ, ᱱᱤᱭᱟᱹ ᱡᱟᱦᱟᱸᱢ ᱚᱞ ᱞᱮᱫ ᱫᱚ, ᱱᱤᱭᱟᱹ ᱚᱞ ᱫᱟᱱᱟᱝ ᱨᱮ, ᱱᱤᱭᱟᱹ ᱚᱞ ᱯᱤᱪᱷᱚᱱ ᱨᱮ, ᱱᱤᱭᱟᱹᱢ ᱚᱞ ᱠᱮᱫ ᱫᱚ, ᱱᱤᱭᱟᱹ ᱜᱟᱭᱟᱱ ᱚᱞ ᱨᱮᱱᱟᱜ ᱡᱟᱦᱟᱱᱟᱜ ᱠᱷᱟᱥ ᱡᱚᱥ ᱛᱟᱦᱮᱸ ᱠᱟᱱᱟ? ᱟᱫᱚ ᱩᱱ ᱥᱚᱢᱚᱭ ᱫᱚ ᱢᱤᱫᱴᱟᱝ ᱟᱵᱚᱣᱟᱜ ᱟᱹᱭᱫᱟᱹᱨ ᱤᱫᱤ ᱠᱟᱛᱮ ᱢᱤᱫᱴᱟᱝ ᱞᱟᱹᱲᱦᱟᱹᱭ ᱩᱱ ᱫᱚ ᱪᱟᱞᱟᱜ ᱠᱟᱱ ᱛᱟᱦᱮᱸᱫ᱾ ᱟᱪᱪᱷᱟ᱾ ᱟᱹᱭᱫᱟᱹᱨ ᱤᱫᱤ ᱠᱟᱛᱮ ᱞᱟᱹᱲᱦᱟᱹᱭ ᱪᱟᱞᱟᱜ ᱠᱟᱱ ᱛᱟᱦᱮᱸᱫ, ᱥᱮ ᱚᱱᱟᱴᱟᱜ ᱨᱮᱦᱚᱸ, ᱥᱮ ᱦᱟᱱᱟ ᱚᱛᱮ ᱴᱟᱢᱟᱠ ᱥᱟᱰᱮ ᱠᱟᱱ ᱨᱮᱦᱚᱸ ᱟᱨᱠᱤ᱾ ᱟᱫᱚ ᱟᱹᱰᱤ ᱦᱚᱲ ᱜᱮ ᱚᱱᱟ ᱞᱟᱹᱭ ᱨᱮᱱᱟᱜ ᱵᱷᱚᱨᱥᱟ ᱵᱟᱠᱚ ᱧᱟᱢᱮᱫ ᱛᱟᱦᱮᱸᱫ᱾ ᱡᱮᱨᱚᱠᱚᱢ ᱟᱵᱚᱣᱟᱜ ᱱᱚᱣᱟ ᱚᱛᱮ ᱴᱟᱢᱟᱠ ᱥᱟᱰᱮ ᱠᱟᱱ ᱨᱮᱱᱟᱜ ᱟᱞᱟᱠ, ᱩᱱ ᱫᱚ ᱫᱤᱥᱚᱢ ᱨᱮᱱᱟᱜ ᱞᱟᱹᱲᱦᱟᱹᱭ ᱪᱟᱞᱟᱜ ᱠᱟᱱᱟ᱾ ᱩᱱ ᱫᱚ ᱟᱹᱰᱤ ᱦᱚᱲ ᱜᱮ ᱥᱟᱦᱚᱥ ᱠᱟᱛᱮ ᱵᱟᱠᱚ ᱨᱚᱲ ᱫᱟᱲᱮᱭᱟᱜ ᱠᱟᱱ ᱛᱟᱦᱮᱸᱫ᱾ ᱛᱟᱨᱯᱚᱨᱮ ᱱᱚᱣᱟ ᱪᱤᱠᱤ ᱨᱮᱱᱟᱜ ᱟᱱᱫᱳᱞᱚᱱ ᱨᱮᱱᱟᱜ ᱠᱟᱛᱷᱟ ᱪᱟᱞᱟᱜ ᱠᱟᱱ ᱛᱟᱦᱮᱸᱫ, ᱟᱹᱰᱤ ᱦᱚᱲ ᱜᱮᱠᱚ ᱫᱤᱢᱚᱛ ᱠᱚ ᱥᱚᱫᱚᱨᱮᱫ ᱛᱟᱦᱮᱸᱫ᱾ ᱦᱮᱸ? ᱟᱫᱚ ᱩᱱᱠᱩ ᱡᱮ ᱵᱟᱱᱟ ᱡᱷᱚᱛᱚ ᱦᱚᱲ ᱠᱚ ᱢᱤᱫᱴᱟᱝ ᱜᱟᱭᱟᱱ ᱛᱟᱞᱟᱛᱮ ᱩᱱᱠᱩ ᱵᱩᱡᱷᱟᱹᱣ ᱦᱚᱪᱚ ᱞᱟᱹᱜᱤᱫ ᱛᱮ ᱡᱮ ᱱᱚᱣᱟ ᱟᱵᱚᱣᱟᱜ ᱫᱚ ᱯᱟᱹᱨᱥᱤ, ᱟᱵᱚ ᱱᱚᱣᱟ ᱫᱚ ᱞᱟᱠᱪᱟᱨ, ᱱᱚᱣᱟ ᱫᱚ ᱟᱵᱚ ᱫᱚ ᱞᱟᱹᱲᱦᱟᱹᱭ ᱛᱮ ᱞᱟᱜᱟᱣ ᱟᱵᱚᱱᱟ, ᱚᱱᱟ ᱜᱟᱭᱟᱱ ᱛᱟᱞᱟᱛᱮ ᱚᱱᱟ ᱫᱚ, ᱚᱱᱟ ᱥᱚᱫᱚᱨ ᱞᱮᱱᱟ᱾ ᱟᱪᱪᱷᱟ, ᱱᱚᱜᱼᱚ ᱱᱚᱝᱠᱟᱱ ᱠᱟᱛᱷᱟ ᱠᱚ ᱟᱢᱟᱜ ᱜᱟᱭᱟᱱ ᱨᱮ ᱛᱟᱦᱮᱱ ᱠᱟᱱ ᱛᱟᱦᱮᱸᱫ, ᱚᱱᱠᱟᱱ ᱫᱤᱥ ᱦᱩᱫᱤᱥ ᱠᱚ ᱟᱢᱟᱜ ᱜᱟᱭᱟᱱ ᱨᱮ ᱛᱟᱦᱮᱱ ᱠᱟᱱ ᱛᱟᱦᱮᱸᱫ᱾ ᱚᱱᱮ ᱩᱱ ᱚᱠᱛᱚ ᱜᱟᱭᱟᱱ ᱡᱟᱦᱟᱸᱭ ᱠᱚ ᱧᱮᱞᱮᱫ ᱛᱟᱦᱮᱸᱫ ᱫᱚ, ᱱᱤᱭᱟᱹ ᱜᱟᱭᱟᱱ ᱠᱚ ᱡᱚᱠᱷᱚᱱ ᱨᱟᱹᱥᱠᱟᱹ ᱢᱚᱦᱚᱞᱮ ᱩᱫᱩᱜ ᱮᱫ ᱛᱟᱦᱮᱸᱫ ᱫᱚ, ᱪᱮᱫ ᱞᱮᱠᱟᱱ ᱥᱟᱵᱟᱥᱤ ᱠᱚ ᱧᱟᱢᱚᱜ ᱛᱟᱦᱮᱸᱫ? ᱟᱫᱚ ᱤᱧ ᱢᱟ ᱛᱚ, ᱤᱧ ᱫᱚ ᱜᱟᱭᱟᱱ ᱚᱱᱚᱞᱤᱭᱟᱹ ᱞᱮᱠᱟ ᱛᱮᱫᱚ ᱫᱤᱥᱚᱢ ᱦᱚᱲ ᱥᱟᱢᱟᱝ ᱨᱮᱫᱚ ᱩᱱ ᱵᱟᱠᱚ ᱧᱮᱞ ᱟᱠᱟᱫᱤᱧᱟ ᱚᱠᱚᱭ ᱦᱚᱸ᱾ ᱥᱮ ᱩᱱ ᱦᱚᱸ ᱵᱟᱹᱧ ᱥᱚᱫᱚᱨ ᱟᱠᱟᱱ᱾ ᱵᱟᱠᱚ ᱥᱚᱫᱚᱨ ᱟᱠᱟᱫᱤᱧᱟ ᱚᱠᱟ ᱨᱮᱦᱚᱸ ᱡᱮ ᱱᱩᱭ ᱠᱟᱱᱟᱭ ᱱᱚᱣᱟ ᱵᱳᱭ ᱯᱩᱛᱷᱤ ᱯᱚᱨᱚᱵᱽ ᱮ᱾ ᱟᱨ ᱛᱟᱭᱚᱢ ᱫᱟᱨᱟᱢ ᱨᱮ ᱜᱟᱶᱛᱟ ᱨᱮᱱ ᱦᱚᱲ ᱠᱚᱠᱚ ᱟᱨᱠᱤ, ᱡᱚᱠᱷᱚᱱ ᱠᱚ ᱛᱟᱭᱚᱢ, ᱢᱩᱪᱟᱹᱫ ᱛᱟᱭᱚᱢ ᱠᱚ ᱠᱚ ᱠᱩᱞᱤᱭᱟ ᱠᱚ ᱚᱠᱟ ᱴᱷᱮᱱ ᱜᱟᱱ ᱮᱱ ᱛᱟᱞᱮᱭᱟ ᱥᱮ ᱵᱟᱝ ᱜᱟᱱ ᱞᱮᱱᱟ, ᱚᱠᱟᱨᱮ ᱚᱠᱟ ᱞᱮᱠᱟ ᱞᱮ ᱩᱫᱩᱜ ᱠᱮᱜᱼᱟ ᱞᱮ, ᱥᱮ ᱯᱩᱛᱷᱤ ᱚᱠᱟ ᱞᱮᱠᱟ ᱦᱩᱭ ᱞᱮᱱᱟ᱾ ᱟᱫᱚ ᱩᱱ ᱥᱚᱢᱚᱭ ᱢᱤᱫᱴᱟᱝ ᱟᱹᱰᱤ ᱡᱳᱨ ᱥᱟᱨᱦᱟᱣ ᱨᱮᱱᱟᱜ ᱧᱟᱢᱚᱜ ᱛᱟᱦᱮᱸᱫ ᱟᱨᱠᱤ᱾ ᱩᱱ ᱡᱷᱚᱛᱚ ᱦᱚᱲ ᱠᱚ ᱢᱮᱱ ᱛᱟᱦᱮᱸᱫ ᱡᱮ ᱵᱟᱝ, ᱴᱷᱤᱠ ᱴᱷᱟᱠ ᱜᱮ ᱦᱩᱭ ᱟᱠᱟᱱᱟ᱾ ᱟᱪᱪᱷᱟ, ᱱᱚᱜᱼᱚᱭ ᱡᱮ ᱟᱹᱛᱩ ᱫᱤᱥᱚᱢ ᱠᱚᱨᱮ ᱜᱟᱭᱟᱱ ᱩᱫᱩᱜᱚᱜ ᱛᱟᱦᱮᱸᱫ, ᱠᱳᱞᱠᱟᱛᱟ ᱨᱮᱱ ᱢᱤᱫᱴᱮᱱ ᱧᱩᱛᱩᱢᱟᱱ ᱜᱟᱭᱟᱱ ᱯᱟᱨᱴᱤ ᱜᱟᱭᱟᱱ ᱩᱫᱩᱜ ᱮ ᱪᱟᱞᱟᱜ ᱠᱟᱱ ᱛᱟᱦᱮᱸᱫ, ᱪᱮᱫ ᱠᱟᱱ ᱮᱴᱠᱮᱴᱚᱬᱮ ᱠᱚ ᱜᱟᱭᱟᱱ ᱫᱚᱞ ᱠᱚᱠᱚ ᱥᱟᱢᱟᱝ ᱫᱟᱯᱨᱟᱢᱚᱜ ᱠᱟᱱ ᱛᱟᱦᱮᱸᱫ? ᱨᱟᱹᱥᱠᱟᱹ ᱢᱚᱦᱚᱞ ᱫᱚ ᱚᱱᱠᱟᱱᱟᱜ ᱥᱟᱢᱟᱝ ᱫᱟᱯᱨᱟᱢ ᱫᱚ ᱮᱴᱠᱮᱴᱚᱬᱮ ᱫᱚ ᱵᱟᱭ ᱧᱩᱨᱦᱩ ᱟᱠᱟᱱᱟ ᱛᱤᱥ ᱦᱚᱸ᱾ ᱡᱟᱦᱟᱱᱟᱜ ᱮᱴᱠᱮᱴᱚᱬᱮ ᱫᱚ ᱵᱟᱭ ᱥᱮᱱ ᱟᱠᱟᱱᱟ᱾ ᱩᱱᱠᱩ ᱫᱚ ᱨᱟᱹᱥᱠᱟᱹ ᱜᱮ ᱠᱚ ᱵᱩᱡᱷᱟᱹᱣ ᱟᱠᱟᱫᱼᱟ, ᱨᱟᱹᱥᱠᱟᱹ ᱥᱟᱞᱟᱜ ᱜᱮᱠᱚ ᱟᱛᱟᱝ ᱫᱟᱨᱟᱢ ᱟᱠᱟᱫ ᱠᱚᱣᱟ ᱠᱚ᱾ ᱦᱮᱸ, ᱟᱨ ᱦᱚᱲ, ᱫᱤᱥᱚᱢ ᱦᱚᱲ ᱦᱚᱸ, ᱡᱟᱦᱟᱸ ᱨᱮᱜᱮ ᱨᱟᱹᱥᱠᱟᱹ ᱢᱚᱦᱚᱞᱟᱜ ᱯᱮᱱᱰᱮᱞ ᱦᱩᱭᱩᱜ ᱛᱟᱦᱮᱸᱫ, ᱦᱮᱸ, ᱚᱸᱰᱮ ᱫᱚ ᱵᱟᱢᱯᱟᱨ ᱦᱚᱲ ᱠᱚ ᱦᱩᱭᱩᱜ ᱛᱟᱦᱮᱸᱫ᱾ ᱱᱤᱛ ᱦᱟᱹᱵᱤᱡ ᱛᱤᱱᱟᱹᱜ ᱜᱟᱱ ᱜᱟᱭᱟᱱᱮᱢ ᱚᱞ ᱟᱠᱟᱫᱼᱟ? ᱱᱤᱛᱚᱜ ᱦᱟᱹᱵᱤᱡ ᱛᱮ ᱤᱧᱟᱹᱜ ᱜᱟᱭᱟᱱ ᱫᱚ ᱛᱩᱨᱩᱭ ᱜᱚᱴᱟᱝ ᱚᱞ ᱟᱠᱟᱱᱟ᱾ ᱢᱟᱨᱟᱝ ᱜᱟᱭᱟᱱ, ᱥᱮᱬᱟ ᱜᱟᱭᱟᱱ᱾ ᱥᱮᱬᱟ ᱜᱟᱭᱟᱱ, ᱦᱮᱸ᱾ ᱟᱪᱪᱷᱟ᱾ ᱟᱨ ᱱᱚᱜᱼᱚᱭ ᱥᱮᱬᱟ ᱜᱟᱭᱟᱱ ᱠᱚᱫᱚ ᱡᱚᱛᱚ ᱜᱮ? ᱡᱚᱛᱚ ᱜᱮ ᱩᱫᱩᱜ ᱟᱠᱟᱱᱟ᱾ ᱡᱚᱛᱚ ᱜᱮ ᱩᱫᱩᱜ ᱠᱟᱱᱟ, ᱥᱴᱮᱡᱽ ᱨᱮ ᱥᱳ ᱦᱩᱭ ᱟᱠᱟᱱᱟ᱾ ᱟᱪᱪᱷᱟ, ᱱᱤᱭᱟᱹ ᱜᱟᱭᱟᱱ ᱚᱞ ᱨᱮᱜᱮ ᱡᱮᱢ ᱦᱮᱡ ᱮᱱ ᱫᱚ, ᱱᱤᱭᱟᱹ ᱨᱮᱱᱟᱜ ᱡᱟᱦᱟᱱᱟᱜ ᱠᱷᱟᱥ ᱚᱡᱮ ᱛᱟᱦᱮᱸ ᱠᱟᱱᱟ? ᱚᱱᱠᱟ ᱞᱮᱠᱟ ᱫᱚ ᱵᱟᱝ ᱛᱟᱦᱮᱸ ᱠᱟᱱᱟ᱾ ᱡᱮ ᱠᱷᱟᱥ ᱡᱟᱦᱟᱸᱭ ᱠᱟᱨᱚᱱ ᱛᱟᱦᱮᱸ ᱠᱟᱱᱟ, ᱚᱱᱠᱟᱱᱟᱜ ᱫᱚ ᱵᱟᱝ ᱠᱟᱱᱟ᱾ ᱱᱚᱣᱟ ᱫᱚ ᱨᱟᱹᱥᱠᱟᱹ ᱥᱟᱞᱟᱜ ᱜᱮ ᱜᱟᱭᱟᱱᱤᱧ ᱚᱞᱟ, ᱜᱟᱭᱟᱱ ᱵᱚᱱ ᱩᱫᱩᱜᱟᱵᱚᱱ, ᱦᱚᱲ ᱵᱚᱱ ᱨᱟᱹᱥᱠᱟᱹ ᱦᱚᱪᱚ ᱠᱚᱣᱟ ᱵᱚᱱ᱾ ᱚᱱᱟᱛᱮ ᱨᱟᱹᱥᱠᱟᱹ ᱢᱤᱫᱴᱟᱝ ᱧᱟᱢᱚᱜ ᱠᱟᱱ ᱛᱟᱦᱮᱸᱫ᱾ ᱟᱪᱪᱷᱟ, ᱱᱤᱭᱟᱹ ᱜᱟᱭᱟᱱ ᱵᱟᱫ ᱠᱟᱛᱮᱫ ᱟᱨ ᱡᱟᱦᱟᱱᱟᱜ ᱚᱞ ᱵᱤᱞ ᱥᱮᱫ ᱚᱱᱠᱟᱢ ᱨᱤᱠᱟᱹᱣ ᱟᱠᱟᱫᱼᱟ? ᱟᱫᱚ ᱜᱟᱭᱟᱱ ᱪᱷᱟᱲᱟ ᱦᱚᱸ ᱤᱧ ᱡᱮᱢᱚᱱ ᱠᱟᱹᱴᱤᱡ ᱠᱟᱹᱦᱱᱤ ᱠᱚ, ᱢᱤᱫᱴᱟᱝ ᱵᱟᱨᱭᱟ ᱚᱱᱚᱬᱦᱮ ᱠᱚᱦᱚᱸ, ᱦᱮᱸ, ᱟᱫᱚ ᱱᱚᱣᱟ ᱠᱚᱫᱚ ᱵᱟᱝ ᱪᱷᱟᱯᱟ ᱟᱠᱟᱱᱟ᱾ ᱵᱤᱵᱷᱤᱱᱱᱚ ᱤᱭᱟᱹᱨᱮ, ᱚᱠᱮᱥᱚᱱ ᱨᱮ ᱱᱚᱣᱟ ᱯᱚᱛᱨᱤᱠᱟ ᱠᱚᱨᱮ ᱪᱷᱟᱯᱟ ᱟᱠᱟᱱᱟ᱾ ᱟᱪᱪᱷᱟ, ᱟᱪᱪᱷᱟ᱾ ᱠᱟᱞᱤᱪᱚᱨᱚᱱ ᱢᱩᱨᱢᱩ ᱜᱚᱢᱠᱮ, ᱛᱮᱦᱮᱧᱟᱜ ᱱᱤᱭᱟᱹ ᱯᱳᱭᱞᱳ ᱦᱤᱸᱥ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱟᱢ ᱥᱟᱞᱟᱜ ᱫᱚᱥᱟᱨ ᱦᱤᱸᱥ ᱨᱮ ᱟᱨᱦᱚᱸ ᱧᱟᱯᱟᱢ ᱦᱩᱭᱩᱜᱼᱟ᱾ ᱢᱟ ᱛᱮᱦᱮᱧ ᱞᱟᱹᱜᱤᱫ ᱫᱚ ᱡᱚᱦᱟᱨ᱾ ᱡᱚᱦᱟᱨ ᱜᱮ᱾ ᱧᱟᱯᱟᱢ ᱨᱚᱯᱚᱲ ᱦᱤᱸᱥ ᱨᱮ ᱟᱸᱡᱚᱢ ᱠᱮᱫ ᱛᱟᱵᱚᱱᱟᱯᱮ ᱧᱩᱛᱩᱢᱟᱱ ᱜᱟᱭᱟᱱ ᱚᱱᱚᱞᱤᱭᱟᱹ ᱠᱟᱞᱤᱪᱚᱨᱚᱱ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮ ᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱫᱟᱨᱟᱭ ᱠᱟᱱ ᱵᱟᱞᱮ ᱢᱟᱦᱟ 17 ᱢᱟᱹᱦᱤᱛ ᱦᱤᱞᱳᱜ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱢᱚᱭᱱᱟ ᱢᱟᱱᱰᱤ ᱟᱨ ᱥᱟᱶᱛᱮᱱ ᱠᱚᱣᱟᱜ, ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱥᱟᱬᱮᱥ ᱦᱤᱸᱥ ᱨᱮ ᱟᱸᱡᱚᱢᱚᱜᱼᱟ ᱛᱷᱩᱛᱤ, ᱥᱟᱛᱟᱢ ᱫᱚ ᱥᱟᱬᱮᱥ ᱪᱮᱸᱜᱷᱟᱣᱱᱟ, ᱛᱷᱩᱛᱤᱭᱟᱭ ᱚᱨᱩᱱ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾